ᱚᱱᱚᱞᱤᱭᱟᱹ ᱢᱟᱹᱱ ᱵᱤᱨ ᱵᱟᱦᱟ ᱢᱩᱨᱢᱩ ᱜᱚᱢᱠᱮ ᱛᱟᱹᱠᱤᱱᱟᱜ ᱡᱷᱟᱨᱱᱟ ᱠᱚᱞᱚᱢ ᱰᱚᱜᱽ ᱛᱮ ᱠᱷᱚᱫᱟ ᱨᱟᱠᱟᱵ ᱟᱠᱟᱱ ᱱᱤᱭᱟᱹ ᱥᱮᱨᱢᱟ ᱨᱮᱱᱟᱜ ᱥᱚᱨᱮᱥ ᱠᱷᱚᱱ ᱥᱚᱨᱮᱥ ᱩᱛᱟᱹᱨ ᱜᱟᱭᱟᱱ ᱯᱩᱛᱷᱤ ᱥᱟᱹᱣᱠᱟᱹᱲᱤ᱾ ᱥᱟᱹᱣᱠᱟᱹᱲᱤ᱾ ᱦᱟᱦᱟᱲᱟ, ᱟᱹᱰᱤ ᱦᱟᱦᱟᱲᱟ᱾ ᱱᱟᱦᱟᱜ ᱢᱟᱹᱱᱢᱤᱭᱟᱜ ᱩᱭᱦᱟᱹᱨ ᱨᱤᱞᱟᱹᱢᱟᱞᱟ ᱠᱷᱮᱨᱣᱟᱞ ᱥᱟᱶᱛᱟ ᱵᱚᱠᱚᱞ ᱵᱚᱰᱮ ᱜᱮᱠᱚ ᱨᱤᱠᱟᱹᱭᱟ᱾ ᱤᱧ ᱟᱢ ᱵᱟᱨ ᱦᱚᱲ ᱛᱮ ᱪᱮᱫ ᱮᱢ ᱪᱤᱠᱟᱹᱭᱟ? ᱛᱮᱦᱮᱧ ᱥᱟᱶᱛᱟ ᱨᱮᱱᱟᱜ ᱥᱚᱥᱱᱚᱜ ᱰᱟᱦᱟᱨ ᱛᱮ ᱛᱟᱲᱟᱢ ᱠᱷᱟᱹᱛᱤᱨ ᱠᱤᱥᱟᱹᱬ ᱦᱚᱲ ᱴᱷᱮᱱ ᱵᱚᱦᱚᱜ ᱛᱤᱨᱩᱵ ᱦᱩᱭ ᱟᱠᱟᱱ ᱛᱤᱧᱟ᱾ ᱱᱩᱠᱩ ᱠᱤᱥᱟᱹᱬ ᱦᱚᱲ ᱴᱷᱮᱱ ᱫᱚ ᱥᱟᱶᱛᱟ ᱫᱚ ᱵᱟᱝ ᱢᱟᱨᱟᱝᱟ, ᱢᱮᱱᱠᱷᱟᱱ ᱵᱟᱝ, ᱚᱱᱠᱟᱱ ᱞᱟᱯᱚᱴᱤᱭᱟᱹ ᱦᱚᱲ ᱵᱚᱛᱚᱨ ᱛᱮᱫᱚ ᱨᱤᱞᱟᱹᱢᱟᱞᱟ ᱠᱷᱮᱨᱣᱟᱞ ᱥᱟᱶᱛᱟ ᱵᱟᱵᱚᱱ ᱵᱚᱠᱚᱞ ᱵᱚᱰᱮᱭᱟ᱾ ᱱᱤᱯᱷᱩᱴ ᱥᱟᱶᱛᱟ ᱥᱤᱠᱲᱤ ᱛᱮᱵᱚᱱ ᱛᱚᱞ ᱢᱤᱫᱚᱜᱼᱟ᱾ ᱡᱩᱢᱤᱫ ᱠᱟᱛᱮ ᱡᱤᱭᱟᱹᱲ ᱵᱚᱱ ᱫᱚᱦᱚᱭᱟ ᱨᱤᱞᱟᱹᱢᱟᱞᱟ ᱠᱷᱮᱨᱣᱟᱞ ᱥᱟᱶᱛᱟ᱾ ᱥᱟᱱᱟᱢ ᱠᱷᱮᱨᱣᱟᱞ ᱦᱚᱯᱚᱱᱟᱜ ᱢᱚᱪᱟ ᱠᱷᱚᱱᱟᱜ ᱛᱟᱠᱮᱨ ᱩᱰᱩᱠᱚᱜ ᱢᱟ, ᱥᱟᱶ ᱡᱚᱢ ᱦᱚᱪᱚ ᱫᱚ ᱥᱮᱨᱣᱟ ᱫᱚ ᱵᱟᱝ, ᱚᱱᱟ ᱫᱚ ᱥᱟᱹᱣᱠᱟᱹᱲᱤ᱾ ᱥᱟᱶ ᱡᱚᱢ ᱦᱚᱪᱚ ᱫᱚ ᱥᱮᱨᱣᱟ ᱫᱚ ᱵᱟᱝ, ᱚᱱᱟ ᱫᱚ ᱥᱟᱹᱣᱠᱟᱹᱲᱤ᱾ ᱦᱚᱯᱚᱱ ᱢᱟᱹᱭ, ᱦᱚᱯᱚᱱ ᱢᱟᱹᱭ, ᱚᱲᱟᱜ ᱨᱮ ᱢᱮᱱᱟᱜ ᱯᱮᱭᱟ? ᱡᱟᱶᱟᱭ, ᱡᱟᱶᱟᱭ, ᱚᱲᱟᱜ ᱨᱮ ᱢᱮᱱᱟᱜ ᱯᱮᱭᱟ? ᱚᱲᱟᱜ ᱠᱚᱢᱟ ᱴᱷᱤᱠ ᱜᱮ ᱧᱮᱞᱚᱜ ᱠᱟᱱᱟ᱾ ᱦᱳᱭᱛᱳ ᱚᱲᱟᱜ ᱥᱮᱫ ᱨᱮᱜᱮ ᱢᱮᱱᱟᱜ ᱠᱚᱣᱟ᱾ ᱦᱚᱯᱚᱱ ᱢᱟᱹᱭ, ᱦᱚᱯᱚᱱ ᱢᱟᱹᱭ, ᱚᱲᱟᱜ ᱨᱮ ᱢᱮᱱᱟᱜ ᱯᱮᱭᱟ? ᱚᱠᱚᱭ ᱵᱤᱱ ᱦᱚᱦᱚᱭᱮᱫᱼᱟ? ᱚ ᱵᱟᱵᱟ, ᱟᱹᱞᱤᱧ ᱜᱮ ᱵᱟᱵᱟ᱾ ᱟᱹᱵᱤᱱ? ᱟᱹᱵᱤᱱ ᱫᱚ ᱚᱠᱚᱭ ᱦᱤᱡᱩᱜ ᱢᱮᱛᱟᱫ ᱵᱤᱱᱟ? ᱡᱚᱠᱷᱚᱱ ᱦᱮᱡ ᱨᱮᱱᱟᱜ ᱞᱟᱹᱠᱛᱤ ᱛᱟᱦᱮᱸ ᱠᱟᱱᱟ, ᱩᱱ ᱫᱚ ᱵᱟᱵᱤᱱ ᱦᱮᱡ ᱞᱮᱱᱟ, ᱱᱤᱛᱚᱝ ᱫᱚ ᱪᱮᱫ ᱞᱟᱹᱜᱤᱫ ᱵᱤᱱ ᱫᱟᱹᱲ ᱟᱹᱜᱩ? ᱵᱟᱵᱟ, ᱪᱮᱫ ᱠᱟᱛᱷᱟ ᱵᱤᱱ ᱢᱮᱱ ᱮᱫᱟ? ᱚᱠᱟ ᱵᱟᱹᱞᱤᱧ ᱵᱩᱡᱷᱟᱹᱣ ᱫᱟᱲᱮᱭᱟᱜ ᱠᱟᱱ ᱫᱚ ᱵᱟᱵᱟ᱾ ᱵᱩᱡᱷᱟᱹᱣ ᱟᱵᱤᱱ ᱪᱤᱠᱟᱹᱛᱮ ᱡᱟᱶᱟᱭ? ᱵᱩᱡᱷᱟᱹᱣ ᱟᱵᱤᱱ ᱪᱤᱠᱟᱹᱛᱮ? ᱟᱹᱵᱤᱱ ᱫᱚ 6 ᱥᱮᱨᱢᱟ ᱨᱮᱱ ᱱᱟᱵᱟᱞᱚᱠ ᱛᱚ, ᱚᱱᱟᱛᱮ ᱟᱹᱞᱤᱧ ᱴᱷᱮᱱ ᱵᱤᱱ ᱥᱟᱹᱣᱠᱟᱹᱲᱤ ᱠᱟᱱᱟ ᱵᱟᱝ? ᱵᱟᱵᱟ, ᱚᱱᱠᱟᱱ ᱯᱟᱹᱨᱥᱤ ᱠᱟᱛᱷᱟ ᱢᱮᱱ ᱠᱟᱛᱮ ᱟᱹᱞᱤᱧ ᱚᱯᱚᱢᱟᱱ ᱫᱚ ᱟᱞᱚᱵᱤᱱ ᱦᱚᱪᱚᱭᱟ᱾ ᱟᱨᱮ, ᱦᱤᱨᱤ ᱞᱤᱧ ᱦᱮᱡ ᱟᱠᱟᱱᱟ, ᱦᱤᱨᱤ ᱞᱮᱠᱟ ᱢᱟᱹᱱ ᱥᱚᱱᱢᱟᱱ ᱮᱢᱟ ᱞᱤᱧ᱾ ᱦᱤᱨᱤ ᱨᱮᱱᱟᱜ ᱦᱚᱨ ᱵᱤᱱ ᱫᱚᱦᱚ ᱟᱠᱟᱫᱟ, ᱢᱤᱥᱨᱟᱢᱟᱜ ᱢᱟᱹᱱ ᱵᱤᱱ ᱫᱚᱦᱚ ᱫᱟᱲᱮ ᱠᱟᱣᱫᱟ? ᱢᱟᱹᱱ? ᱚᱠᱟ ᱢᱟᱹᱱ ᱨᱮᱱᱟᱜ ᱠᱟᱛᱷᱟ ᱵᱤᱱ ᱢᱮᱱ ᱮᱫᱟ ᱵᱟᱵᱟ? ᱦᱮᱸ, ᱢᱟᱹᱱ᱾ ᱟᱯᱮ ᱨᱮᱸᱜᱮᱡ ᱦᱚᱲᱟᱜ ᱫᱚ ᱢᱟᱹᱱ ᱥᱚᱱᱢᱟᱱ ᱢᱮᱱᱛᱮ ᱪᱮᱫ ᱦᱚᱸ ᱵᱟᱹᱱᱩᱜ ᱛᱟᱯᱮᱭᱟ᱾ ᱦᱚᱲ ᱴᱷᱮᱱ ᱥᱟᱹᱣᱠᱟᱹᱲ ᱜᱮᱯᱮ ᱵᱟᱲᱟᱭᱟ, ᱮᱢᱚᱜ ᱫᱚ ᱵᱟᱝ ᱯᱮ ᱵᱟᱲᱟᱭᱟ᱾ ᱵᱟᱵᱟ, ᱚᱱᱠᱟᱱ ᱯᱟᱹᱨᱥᱤ ᱠᱟᱛᱷᱟ ᱢᱮᱱ ᱠᱟᱛᱮ ᱟᱹᱞᱤᱧ ᱚᱯᱚᱢᱟᱱ ᱫᱚ ᱟᱞᱚᱵᱤᱱ ᱨᱤᱠᱟᱹᱭᱟ᱾ ᱟᱨᱮ, ᱦᱤᱨᱤ ᱞᱤᱧ ᱦᱮᱡ ᱠᱟᱱᱟ, ᱟᱨᱮ, ᱦᱤᱨᱤ ᱞᱮᱠᱟᱜᱮ ᱢᱟᱹᱱ ᱥᱚᱱᱢᱟᱱ ᱮᱢᱟ ᱞᱤᱧ ᱢᱮᱥᱮ᱾ ᱡᱟᱶᱟᱭ, ᱦᱤᱨᱤ ᱨᱮᱱᱟᱜ ᱦᱚᱨ ᱵᱤᱱ ᱫᱚᱦᱚ ᱟᱠᱟᱫᱟ, ᱢᱤᱥᱨᱟᱢᱟᱜ ᱢᱟᱹᱱ ᱵᱤᱱ ᱫᱚᱦᱚ ᱫᱟᱲᱮ ᱠᱟᱣᱫᱟ? ᱢᱟᱹᱱ? ᱚᱠᱟ ᱢᱟᱹᱱ ᱨᱮᱱᱟᱜ ᱠᱟᱛᱷᱟ ᱵᱤᱱ ᱢᱮᱱ ᱮᱫᱟ ᱵᱟᱵᱟ? ᱦᱮᱸ, ᱢᱟᱹᱱ᱾ ᱟᱯᱮ ᱨᱮᱸᱜᱮᱡ ᱦᱚᱲᱟᱜ ᱫᱚ ᱢᱟᱹᱱ ᱥᱚᱱᱢᱟᱱ ᱢᱮᱱᱛᱮ ᱪᱮᱫ ᱦᱚᱸ ᱵᱟᱝ ᱛᱟᱦᱮᱱ ᱛᱟᱯᱮᱭᱟ᱾ ᱦᱚᱲ ᱴᱷᱮᱱ ᱥᱟᱹᱣᱠᱟᱹᱲ ᱜᱮᱯᱮ ᱵᱟᱲᱟᱭᱟ, ᱮᱢᱚᱜ ᱫᱚ ᱵᱟᱝ ᱯᱮ ᱵᱟᱲᱟᱭᱟ᱾ ᱛᱮᱦᱮᱧ ᱵᱷᱟᱸᱰᱟᱱ ᱚᱲᱟᱜ ᱞᱮᱠᱟ ᱢᱤᱫ ᱪᱩᱯᱩᱫ ᱥᱤᱢ ᱥᱟᱵ ᱠᱟᱛᱮ ᱵᱤᱱ ᱦᱮᱡ ᱟᱠᱟᱱᱟ, ᱱᱟᱥᱮ ᱦᱚᱸ ᱞᱟᱡᱟᱣ ᱵᱟᱵᱤᱱ ᱵᱩᱡᱷᱟᱹᱣᱮᱫᱼᱟ? ᱪᱮᱫ ᱨᱮᱞᱤᱧ ᱞᱟᱡᱟᱜᱼᱟ? ᱟᱨᱮ, ᱪᱮᱫ ᱨᱮᱱᱟᱜ ᱞᱤᱧ ᱞᱟᱡᱟᱜᱼᱟ? ᱡᱟᱦᱟᱸ ᱥᱟᱶᱛᱟ ᱥᱚᱢᱟᱡᱽ ᱨᱮ ᱪᱚᱞ ᱢᱮᱱᱟᱜᱼᱟ, ᱟᱨᱮ, ᱚᱱᱟ ᱟᱹᱜᱩ ᱠᱟᱛᱮ ᱜᱮᱞᱤᱧ ᱦᱮᱡ ᱟᱠᱟᱱᱟ᱾ ᱥᱟᱶᱛᱟ ᱤᱫᱤ ᱠᱟᱛᱮ ᱟᱞᱚᱵᱤᱱ ᱥᱟᱹᱣᱠᱟᱹᱲᱤᱭᱟ ᱡᱟᱶᱟᱭ᱾ ᱵᱚᱦᱩ ᱥᱟᱶᱛᱟ ᱞᱤᱧ ᱧᱮᱞ ᱟᱠᱟᱫᱼᱟ᱾ ᱵᱟᱝ ᱵᱤᱱ ᱫᱟᱲᱮ ᱠᱟᱣᱫᱟ, ᱤᱱᱟᱹ ᱠᱟᱛᱷᱟ ᱞᱟᱹᱭ ᱵᱤᱱ, ᱦᱤᱱᱟᱹ ᱱᱤᱭᱟᱹ ᱫᱚ ᱟᱞᱚᱵᱤᱱ ᱰᱷᱮᱨᱟ ᱵᱟᱲᱟᱭᱟ᱾ ᱵᱩᱡᱷᱟᱹᱣ ᱠᱮᱫᱟ ᱵᱤᱱ? ᱵᱟᱹᱞᱤᱧ ᱫᱟᱲᱮ ᱠᱟᱣᱫᱟ, ᱚᱱᱠᱟᱱ ᱠᱟᱛᱷᱟ ᱫᱚ ᱟᱞᱚᱵᱤᱱ ᱢᱮᱱᱟ᱾ ᱱᱤᱛ ᱨᱮᱦᱚᱸ ᱡᱤᱞ ᱦᱟᱹᱠᱩ ᱫᱚᱞᱤᱧ ᱛᱚᱯᱟ ᱵᱤᱱᱟ, ᱢᱮᱱᱠᱷᱟᱱ ᱵᱟᱝ, ᱥᱮᱨᱣᱟ ᱟᱛᱚᱢ ᱠᱟᱛᱮ ᱫᱚ ᱚᱦᱚᱞᱤᱧ ᱠᱟᱹᱢᱤ ᱠᱮᱭᱟ᱾ ᱥᱟᱛ ᱡᱚᱢ ᱦᱚᱪᱚ ᱫᱚ ᱥᱮᱨᱣᱟ ᱫᱚ ᱵᱟᱝ, ᱚᱸᱰᱮ ᱫᱚ ᱥᱟᱹᱣᱠᱟᱹᱲᱤ ᱠᱟᱱᱟ᱾ ᱟᱯᱮ ᱞᱮᱠᱟᱱ ᱠᱤᱥᱟᱹᱬ ᱠᱚᱜᱮ ᱛᱚ ᱥᱟᱱᱟᱢ ᱛᱮ ᱯᱮᱨᱮᱡ ᱟᱠᱟᱫ ᱛᱮ ᱥᱟᱛ ᱡᱚᱢ ᱦᱚᱪᱚ ᱯᱮ ᱥᱟᱹᱣᱠᱟᱹᱲᱤ ᱠᱟᱱᱟ᱾ ᱟᱨ ᱡᱟᱦᱟᱸᱭ ᱨᱮᱸᱜᱮᱡ ᱱᱟᱪᱟᱨ ᱦᱚᱲ ᱵᱚᱦᱚᱜ ᱨᱮᱱᱟᱜ ᱩᱫᱽᱜᱟᱹᱨ ᱫᱟᱜ ᱡᱚᱨᱚ ᱠᱟᱛᱮ ᱨᱮᱦᱚᱸ ᱚᱠᱛᱚ ᱨᱮ ᱵᱟᱝ ᱠᱚ ᱡᱚᱢ ᱮᱫᱟ, ᱢᱤᱫ ᱪᱩᱯᱩᱫ ᱡᱚᱢᱟ, ᱚᱱᱠᱟᱱ ᱦᱚᱲᱟᱜ ᱫᱚᱥᱟ ᱪᱮᱫ ᱦᱩᱭ ᱫᱟᱲᱮ ᱠᱚᱜᱼᱟ? ᱞᱟᱹᱭ ᱫᱟᱲᱮ ᱠᱮᱭᱟ ᱵᱤᱱ? ᱡᱟᱶᱟᱭ, ᱚᱱᱠᱟ ᱥᱩᱥᱟᱹᱨᱤᱭᱟᱹ ᱞᱮᱠᱟᱱ ᱥᱟᱹᱣᱠᱟᱹᱲᱤ ᱠᱟᱛᱷᱟ ᱟᱸᱡᱚᱢ ᱨᱮᱱᱟᱜ ᱚᱠᱛᱚ ᱵᱟᱹᱱᱩᱜ ᱟᱠᱟᱫ ᱛᱟᱹᱞᱤᱧᱟ᱾ ᱥᱚᱡᱷᱮ ᱠᱟᱛᱷᱟ ᱛᱮ ᱢᱮᱱ ᱜᱟᱱᱚᱜᱼᱟ, ᱠᱤᱥᱟᱹᱬ ᱦᱚᱲ ᱥᱟᱞᱟᱜ ᱛᱟᱞ ᱵᱟᱝ ᱯᱮ ᱢᱤᱞᱟᱹᱣ ᱫᱟᱲᱮᱭᱟᱜᱼᱟ᱾ ᱟᱨ ᱟᱯᱮ ᱠᱚᱨᱮᱱ ᱢᱤᱥᱨᱟ ᱠᱚ ᱠᱤᱥᱟᱹᱬ ᱦᱚᱲᱟᱜ ᱡᱟᱶᱟᱭ ᱞᱟᱹᱜᱤᱫ ᱪᱮᱫᱟᱜ ᱯᱮ ᱴᱷᱮᱠᱟᱣ ᱠᱟᱠᱚᱣᱟ? ᱦᱩᱸᱥᱤᱭᱟᱨ ᱵᱟᱵᱟ! ᱵᱟᱹᱵᱩ ᱢᱮ᱾ ᱵᱟᱹᱦᱩ, ᱟᱹᱵᱤᱱ ᱫᱚ ᱚᱠᱚᱭ ᱦᱤᱡᱩᱜ ᱢᱮᱛᱟᱫ ᱵᱤᱱᱟ? ᱞᱚᱜᱚᱱ ᱚᱲᱟᱜ ᱵᱚᱞᱚᱱ ᱵᱤᱱ᱾ ᱵᱟᱵᱟ, ᱪᱮᱫ ᱠᱟᱛᱷᱟᱧ ᱢᱮᱱ ᱮᱫᱟ? ᱦᱮᱸ, ᱦᱮᱸ, ᱴᱷᱤᱠ ᱜᱮᱞᱤᱧ ᱢᱮᱱᱮᱫᱼᱟ᱾ ᱫᱟᱫᱟᱢ ᱥᱟᱞᱟᱜ ᱨᱚᱲ ᱨᱮᱱᱟᱜ ᱟᱞᱚᱵᱤᱱ ᱨᱤᱠᱟᱹᱭᱟ᱾ ᱵᱟᱵᱟ, ᱪᱮᱫ ᱠᱟᱛᱷᱟᱧ ᱢᱮᱱ ᱮᱫᱟ? ᱫᱟᱫᱟ ᱥᱟᱞᱟᱜ ᱨᱚᱲ ᱨᱮᱱᱟᱜ ᱟᱹᱭᱫᱟᱹᱨ ᱵᱟᱹᱱᱩᱜ ᱟᱠᱟᱫ ᱛᱟᱹᱞᱤᱧᱟ᱾ ᱟᱹᱞᱤᱧᱟᱜ ᱵᱷᱤᱴᱟᱹ ᱨᱮ ᱦᱮᱡ ᱠᱟᱛᱮ ᱟᱹᱞᱤᱧ ᱪᱮᱛᱟᱱ ᱨᱮ ᱵᱚᱦᱚᱜ, ᱟᱹᱞᱤᱧᱟᱜ ᱵᱚᱦᱚᱜ ᱪᱮᱛᱟᱱ ᱨᱮ ᱛᱤ ᱨᱟᱠᱟᱵᱟᱭ, ᱚᱱᱠᱟᱱ ᱦᱚᱲ ᱫᱚ ᱱᱚᱣᱟ ᱥᱚᱨᱮᱱ ᱵᱟᱠᱷᱳᱞ ᱨᱮ ᱢᱤᱫ ᱵᱮᱲᱟ ᱦᱚᱸ ᱫᱩᱲᱩᱵ ᱛᱤᱸᱜᱩ ᱨᱮᱱᱟᱜ ᱴᱷᱟᱶ ᱜᱮ ᱵᱟᱹᱱᱩᱜ ᱛᱟᱠᱚᱣᱟ᱾ ᱵᱩᱡᱷᱟᱹᱣ ᱠᱮᱫᱟ ᱵᱤᱱ? ᱞᱚᱜᱚᱱ ᱪᱟᱞᱟᱣ ᱜᱚᱫᱚᱜ ᱵᱤᱱ᱾ ᱫᱟᱫᱟ! ᱦᱚᱯᱚᱱ ᱢᱟᱹᱭ! ᱫᱟᱫᱟ! ᱦᱚᱯᱚᱱ ᱢᱟᱹᱭ! ᱫᱟᱫᱟ! ᱦᱚᱯᱚᱱ ᱢᱟᱹᱭ! ᱡᱟᱶᱟᱭ, ᱪᱮᱫ ᱟᱫᱚ ᱵᱤᱱ ᱛᱤᱸᱜᱩ ᱟᱠᱟᱱ ᱜᱮᱭᱟ? ᱟᱹᱵᱤᱱ ᱦᱚᱸ ᱡᱚᱛᱚ ᱞᱚᱜᱚᱱ ᱵᱤᱱ ᱫᱟᱲᱮᱭᱟᱜᱼᱟ, ᱱᱚᱰᱮ ᱠᱷᱚᱱᱟᱜ ᱚᱰᱚᱠ ᱪᱟᱞᱟᱣ ᱜᱚᱫᱚᱜ ᱵᱤᱱ᱾ ᱚᱱᱟ ᱥᱟᱹᱣᱠᱟᱹᱲᱤ ᱞᱮᱠᱟ ᱫᱚ ᱢᱮᱫ ᱫᱟᱜ ᱫᱚ ᱟᱞᱚᱵᱤᱱ ᱡᱚᱨᱚᱭᱟ᱾ ᱵᱩᱡᱷᱟᱹᱣ ᱠᱮᱫᱟ ᱵᱤᱱ? ᱦᱟᱦᱟᱲᱟ, ᱟᱹᱰᱤ ᱦᱟᱦᱟᱲᱟ᱾ ᱠᱷᱮᱨᱣᱟᱞ ᱥᱟᱶᱛᱟ ᱨᱮᱱ ᱢᱟᱹᱱᱢᱤᱭᱟᱜ ᱩᱭᱦᱟᱹᱨ, ᱟᱨᱮ ᱨᱤᱞᱟᱹᱢᱟᱞᱟ ᱠᱷᱮᱨᱣᱟᱞ ᱥᱟᱶᱛᱟ, ᱟᱨᱮ ᱵᱚᱠᱚᱞ ᱵᱚᱰᱮ ᱠᱚ ᱨᱮᱠᱷᱮᱭᱟ᱾ ᱟᱨᱮ ᱤᱧᱟᱜ ᱵᱟᱨᱚᱲ ᱛᱮᱫᱚ ᱪᱮᱫ ᱮᱢ ᱪᱤᱠᱟᱹᱭᱟ? ᱟᱨᱮ ᱛᱮᱦᱮᱧ ᱥᱟᱶᱛᱟ ᱨᱮᱱᱟᱜ ᱥᱚᱥᱱᱚᱜ ᱰᱟᱦᱟᱨ ᱛᱮ ᱛᱟᱲᱟᱢ ᱠᱷᱟᱹᱛᱤᱨ, ᱟᱨᱮ ᱠᱤᱥᱟᱹᱬ ᱦᱚᱲ ᱴᱷᱮᱱ ᱵᱚᱦᱚᱜ ᱛᱤᱨᱵᱚ ᱟᱠᱟᱱ ᱛᱤᱧᱟ᱾ ᱟᱨ ᱱᱩᱠᱩ ᱞᱟᱵᱚᱴᱤᱭᱟᱹ ᱠᱤᱥᱟᱹᱬ ᱦᱚᱲ ᱴᱷᱮᱱ ᱫᱚ ᱥᱟᱶᱛᱟ ᱫᱚ ᱵᱟᱝ ᱢᱟᱨᱟᱝᱟ, ᱩᱱᱠᱩ ᱴᱷᱮᱱ ᱫᱚ ᱥᱟᱛ ᱡᱚᱢ ᱜᱮ ᱢᱟᱨᱟᱝᱟ᱾ ᱢᱮᱱᱠᱷᱟᱱ ᱵᱟᱝ, ᱚᱱᱠᱟᱱ ᱞᱟᱵᱚᱴᱤᱭᱟᱹ ᱦᱚᱲ ᱵᱚᱛᱚᱨ ᱛᱮ ᱨᱤᱞᱟᱹᱢᱟᱞᱟ ᱠᱷᱮᱨᱣᱟᱞ ᱥᱟᱶᱛᱟ ᱵᱟᱵᱚᱱ ᱱᱩᱠᱩ ᱠᱚᱞᱚ ᱵᱚᱰᱮᱭᱟ᱾ ᱱᱤᱯᱷᱩᱴ ᱥᱟᱶᱛᱟ ᱥᱤᱠᱲᱤ ᱛᱮᱵᱚᱱ ᱛᱚᱞ ᱢᱤᱫᱚᱜᱼᱟ᱾ ᱟᱨ ᱡᱩᱢᱤᱫ ᱠᱟᱛᱮ ᱡᱤᱭᱟᱹᱲ ᱵᱚᱱ ᱫᱚᱦᱚᱭᱟ ᱨᱤᱞᱟᱹᱢᱟᱞᱟ ᱠᱷᱮᱨᱣᱟᱞ ᱥᱟᱶᱛᱟ᱾ ᱥᱟᱱᱟᱢ ᱠᱷᱮᱨᱣᱟᱞ ᱦᱚᱯᱚᱱᱟᱜ ᱢᱚᱪᱟ ᱠᱷᱚᱱᱟᱜ ᱛᱟᱠᱮᱨ ᱚᱰᱚᱠ ᱢᱟ, ᱥᱟᱛ ᱡᱚᱢ ᱦᱚᱪᱚ ᱫᱚ ᱥᱮᱨᱣᱟ ᱫᱚ ᱵᱟᱝ, ᱚᱱᱟ ᱫᱚ ᱥᱟᱹᱣᱠᱟᱹᱲᱤ᱾ ᱠᱷᱮᱨᱣᱟᱞ ᱫᱟ, ᱠᱷᱮᱨᱣᱟᱞ ᱫᱟ, ᱠᱷᱮᱨᱣᱟᱞ ᱫᱟ, ᱠᱷᱮᱨᱣᱟᱞ ᱫᱟ᱾ ᱚᱲᱟᱜ ᱨᱮ ᱢᱮᱱᱟᱢᱟ ᱥᱮ ᱵᱟᱝ ᱭᱟ? ᱠᱷᱮᱨᱣᱟᱞ ᱫᱟ, ᱠᱷᱮᱨᱣᱟᱞ ᱫᱟ, ᱚᱲᱟᱜ ᱨᱮ ᱢᱮᱱᱟᱢᱟ ᱥᱮ ᱵᱟᱝ ᱭᱟ? ᱦᱳᱭ ᱭᱟ ᱵᱚᱠᱚᱧ, ᱢᱤᱱᱟᱹᱧ ᱜᱮᱭᱟ᱾ ᱩᱱᱟᱹᱜ ᱛᱚᱨᱚᱥ ᱛᱚᱨᱤ? ᱦᱳᱭ ᱭᱟ ᱠᱷᱮᱨᱣᱟᱞ ᱫᱟ, ᱟᱹᱰᱤ ᱛᱚᱨᱚᱥ ᱛᱚᱨᱤ ᱨᱮᱱᱟᱜ ᱠᱟᱛᱷᱟ ᱠᱟᱱ ᱜᱮᱭᱟ᱾ ᱟᱪᱪᱷᱟ, ᱟᱢ ᱡᱟᱦᱟᱸ ᱴᱷᱮᱱ ᱚᱯᱚᱢᱟᱱ ᱡᱚᱢ ᱠᱟᱛᱮᱢ ᱨᱩᱣᱟᱹᱲ ᱦᱮᱡ ᱟᱠᱟᱱ ᱫᱚ, ᱩᱱᱤ ᱥᱚᱵᱷᱟᱨᱟᱢ ᱴᱷᱮᱱ ᱜᱮ ᱥᱟᱛ ᱠᱚ ᱟᱹᱜᱩ ᱦᱚᱴᱚ ᱠᱟᱜ ᱠᱟᱱᱟ᱾ ᱥᱟᱛ ᱠᱚ ᱟᱹᱜᱩ ᱦᱚᱴᱚ ᱠᱟᱱᱟ? ᱚᱵᱟᱠ ᱠᱟᱛᱷᱟ ᱫᱚ ᱚᱠᱟ ᱠᱷᱚᱱᱟᱜ ᱵᱚᱠᱚᱧ? ᱦᱳᱭ ᱭᱟ ᱠᱷᱮᱨᱣᱟᱞ ᱫᱟ, ᱩᱱᱤ ᱫᱚ ᱟᱴᱮᱱ ᱜᱷᱩᱴᱩ ᱟᱛᱳ ᱠᱷᱚᱱ ᱠᱚ ᱟᱹᱜᱩ ᱠᱮᱫᱮᱭᱟ, ᱩᱱᱤ ᱥᱚᱵᱷᱟᱨᱟᱢᱤᱡ ᱦᱩᱰᱤᱧ ᱠᱤᱢᱤᱱ ᱴᱷᱮᱱ᱾ ᱪᱚᱞᱚ ᱠᱷᱮᱨᱣᱟᱞ ᱫᱟ, ᱥᱟᱶᱛᱟ ᱥᱮᱨᱣᱟ ᱵᱟᱧᱪᱟᱣ ᱫᱚᱦᱚ ᱞᱮᱠᱷᱟᱱ ᱫᱤᱥᱚᱢ ᱦᱚᱲ ᱵᱚᱱ ᱞᱟᱹᱭ ᱵᱩᱡᱷᱟᱹᱣ ᱠᱚᱣᱟ, ᱥᱟᱛ ᱡᱚᱢ ᱦᱚᱪᱚ ᱫᱚ ᱥᱮᱨᱣᱟ ᱫᱚ ᱵᱟᱝ, ᱚᱱᱟ ᱫᱚ ᱥᱟᱹᱣᱠᱟᱹᱲᱤ ᱠᱟᱱᱟ ᱠᱷᱮᱨᱣᱟᱞ ᱫᱟ᱾ ᱦᱳᱭ ᱠᱷᱮᱨᱣᱟᱞ ᱫᱟ, ᱪᱚᱞᱚ ᱵᱚᱱ᱾ ᱴᱷᱤᱠ ᱜᱮ ᱢᱮᱱ ᱠᱟᱫᱟ ᱵᱚᱠᱚᱧ, ᱪᱚᱞᱚ ᱵᱚᱱ, ᱩᱱᱠᱩ ᱫᱚ ᱴᱮᱠᱟᱣ ᱫᱟᱨᱟᱢ ᱛᱮᱜᱮ ᱦᱩᱭ ᱟᱵᱚᱱᱟ᱾ ᱪᱚᱞᱚ ᱵᱚᱱ᱾ ᱟᱯᱮ ᱛᱤᱸᱜᱩ ᱞᱮᱱ ᱯᱮ ᱯᱮᱲᱟ ᱢᱟ᱾ ᱪᱮᱫᱟᱜ, ᱪᱮᱫ ᱞᱟᱹᱠᱛᱤ ᱵᱟᱹᱵᱩ? ᱞᱟᱹᱠᱛᱤ ᱫᱚ ᱪᱮᱫ ᱦᱚᱸ ᱵᱟᱝᱟ ᱯᱮᱲᱟ ᱢᱟ᱾ ᱩᱱᱟᱹᱜ ᱜᱩᱱᱤ ᱜᱩᱨᱤᱵ ᱠᱟᱛᱮ ᱚᱠᱟ ᱯᱮ ᱥᱮᱱᱚᱜ ᱠᱟᱱᱟ? ᱟᱞᱮ ᱫᱚ ᱥᱚᱵᱷᱟᱯᱩᱨ ᱟᱛᱳ ᱞᱮ ᱪᱟᱞᱟᱜ ᱠᱟᱱᱟ ᱵᱟᱹᱵᱩ᱾ ᱦᱚᱯᱚᱱ ᱮᱨᱟᱧ ᱴᱷᱮᱱ ᱥᱟᱛ ᱞᱮ ᱤᱫᱤ ᱦᱚᱴᱚ ᱠᱟᱜ ᱠᱟᱱᱟ᱾ ᱯᱮᱲᱟ ᱢᱟ, ᱥᱟᱛ ᱯᱮ ᱤᱫᱤ ᱦᱚᱴᱚ ᱠᱟᱜ ᱠᱟᱱᱟ, ᱟᱹᱰᱤ ᱱᱟᱯᱟᱭ ᱠᱟᱛᱷᱟ᱾ ᱢᱮᱱᱠᱷᱟᱱ ᱟᱹᱵᱤᱱ ᱴᱷᱮᱱ ᱢᱤᱫᱴᱟᱝ ᱠᱩᱠᱞᱤ ᱨᱮᱱᱟᱜ ᱛᱮᱞᱟ ᱞᱤᱧ ᱟᱥᱚᱜ ᱠᱟᱱᱟ᱾ ᱥᱟᱛ ᱡᱚᱢ ᱦᱚᱪᱚ ᱫᱚ ᱥᱮᱨᱣᱟ ᱥᱮ ᱥᱟᱹᱣᱠᱟᱹᱲᱤ ᱠᱟᱱᱟ? ᱥᱟᱛ ᱡᱚᱢ ᱦᱚᱪᱚ ᱫᱚ ᱥᱮᱨᱣᱟ ᱫᱚ ᱵᱟᱝ ᱠᱟᱱᱟ ᱵᱟᱹᱵᱩ, ᱚᱱᱟ ᱫᱚ ᱥᱟᱹᱣᱠᱟᱹᱲᱤ ᱠᱟᱱ ᱜᱮᱭᱟ᱾ ᱫᱤᱥᱚᱢ ᱨᱮ ᱟᱭᱢᱟ ᱦᱚᱲ ᱠᱚ ᱮᱢᱚᱜ ᱠᱟᱱᱟ᱾ ᱪᱤᱠᱟᱹ ᱛᱮᱱᱟᱜ ᱢᱮᱱᱟᱜ ᱠᱟᱫᱟ ᱵᱮᱲᱟ ᱵᱟᱵᱟ? ᱪᱤᱠᱟᱹ ᱛᱮᱱᱟᱜ ᱢᱮᱱᱟᱜ ᱠᱟᱫᱟ? ᱡᱟᱦᱟᱸᱭ ᱥᱟᱶᱛᱟ ᱥᱮᱨᱣᱟ ᱛᱟᱞᱚᱢ ᱠᱟᱛᱮ ᱠᱟᱹᱢᱤᱭᱟ, ᱩᱱᱤ ᱫᱚᱵᱚᱱ ᱵᱟᱪᱚᱠ ᱟᱭᱟ᱾ ᱟᱨᱮ ᱵᱟᱪᱚᱠ ᱵᱟᱭ ᱧᱟᱢ ᱞᱮᱠᱷᱟᱱ ᱩᱱᱤ ᱫᱚᱵᱚᱱ ᱫᱟᱞ ᱠᱟᱛᱮ ᱵᱚᱱ ᱵᱩᱡᱷᱟᱹᱣᱮᱭᱟ᱾ ᱮᱱ ᱨᱮᱦᱚᱸ ᱨᱤᱞᱟᱹᱢᱟᱞᱟ ᱠᱷᱮᱨᱣᱟᱲ ᱥᱟᱶᱛᱟ ᱫᱚ ᱡᱤᱭᱟᱹᱲ ᱜᱮᱵᱚᱱ ᱫᱚᱦᱚᱭᱟ᱾ ᱦᱮᱸ, ᱡᱤᱭᱟᱹᱲ ᱜᱮᱵᱚᱱ ᱫᱚᱦᱚᱭᱟ᱾ ᱪᱮᱫ ᱮᱱᱠᱷᱟᱱ ᱵᱟᱹᱵᱩ, ᱟᱞᱮ ᱦᱚᱸ ᱵᱟᱝ ᱠᱚ ᱤᱫᱤ ᱦᱚᱪᱚᱣᱟᱞᱮᱭᱟ? ᱦᱳᱭ ᱯᱮᱲᱟ ᱵᱟᱵᱟ, ᱫᱟᱭᱟ ᱠᱟᱛᱮ ᱞᱮ ᱢᱮᱛᱟ ᱯᱮ ᱠᱟᱱᱟ, ᱟᱯᱮ ᱫᱚ ᱨᱩᱣᱟᱹᱲ ᱪᱟᱞᱟᱜ ᱯᱮ᱾ ᱟᱨ ᱱᱚᱣᱟ ᱠᱷᱟᱹᱛᱤᱨ ᱜᱮ ᱡᱩᱫᱤ ᱡᱟᱶᱟᱭ ᱚᱲᱟᱜ ᱨᱮ ᱟᱯᱮ ᱠᱩᱲᱤ ᱜᱤᱫᱽᱨᱟᱹ ᱨᱚᱲ ᱟᱸᱡᱚᱢ ᱦᱩᱭᱩᱜ ᱛᱟᱭᱟ, ᱚᱱᱟ ᱫᱚ ᱟᱞᱮ ᱞᱮ ᱵᱟᱰᱟᱭᱟ᱾ ᱮᱱ ᱨᱮᱦᱚᱸ ᱨᱤᱞᱟᱹᱢᱟᱞᱟ ᱠᱷᱮᱨᱣᱟᱲ ᱥᱟᱶᱛᱟ ᱫᱚ ᱡᱤᱭᱟᱹᱲ ᱜᱮᱵᱚᱱ ᱫᱚᱦᱚᱭᱟ᱾ ᱵᱟᱝᱟ ᱵᱟᱹᱵᱩ, ᱱᱚᱣᱟ ᱫᱚ ᱵᱟᱞᱟᱧ ᱴᱷᱮᱱ ᱢᱟᱹᱱ ᱥᱚᱱᱢᱟᱱ ᱢᱮᱱᱛᱮ ᱪᱮᱫ ᱦᱚᱸ ᱵᱟᱝ ᱛᱟᱦᱮᱱ ᱛᱤᱧ ᱫᱚ ᱵᱟᱹᱵᱩ᱾ ᱵᱟᱝᱟ ᱵᱟᱹᱵᱩ, ᱱᱤᱭᱟᱹ ᱫᱷᱟᱣ ᱛᱮᱫ ᱤᱫᱤ ᱦᱚᱪᱚ ᱞᱮᱯᱮ᱾ ᱟᱫᱚ ᱛᱤᱥ ᱨᱮᱦᱚᱸ ᱱᱚᱝᱠᱟᱱ ᱵᱮᱵᱟᱹᱲᱤᱡ ᱵᱟᱝᱞᱮ ᱠᱟᱹᱢᱤᱭᱟ ᱵᱟᱹᱵᱩ᱾ ᱵᱟᱝᱟ ᱯᱮᱲᱟ ᱵᱟᱵᱟ, ᱵᱟᱝ᱾ ᱟᱹᱵᱤᱱᱟᱜ ᱢᱟᱹᱱ ᱫᱚ ᱵᱟᱝ ᱠᱷᱟᱴᱚ ᱛᱟᱹᱵᱤᱱᱟ᱾ ᱡᱤᱠᱚᱢ ᱩᱥᱩᱞ ᱵᱩᱨᱩ ᱞᱮᱠᱟ ᱟᱹᱵᱤᱱᱟᱜ ᱢᱟᱹᱱ ᱫᱚ ᱦᱟᱨᱟ ᱛᱟᱹᱵᱤᱱᱟ᱾ ᱤᱧ ᱫᱩᱧ ᱵᱩᱡᱷᱟᱹᱣ ᱠᱮᱫᱟ ᱯᱮᱲᱟ ᱵᱟᱵᱟ, ᱟᱹᱵᱤᱱᱟᱜ ᱫᱩᱠ᱾ ᱟᱹᱞᱤᱧ ᱦᱚᱸ ᱡᱤᱞ ᱡᱟᱝ ᱨᱮᱱ ᱢᱟᱹᱱᱢᱤ ᱠᱟᱱ ᱜᱮᱭᱟᱞᱤᱧ ᱟᱨ ᱵᱩᱜᱤ ᱵᱟᱹᱲᱤᱡ ᱛᱩᱞᱟᱹ ᱡᱚᱠᱷᱟ ᱨᱮᱱᱟᱜ ᱫᱟᱲᱮ ᱫᱚ ᱢᱮᱱᱟᱜ ᱛᱟᱹᱞᱤᱧᱟ᱾ ᱤᱠᱷᱟᱹᱱ ᱠᱷᱟᱣ ᱠᱟᱛᱮ ᱨᱮ ᱴᱷᱚᱲᱮᱧ ᱡᱚᱢ ᱠᱚ ᱟᱥᱚᱜᱼᱟ᱾ ᱡᱟᱶᱟᱭ ᱯᱟᱦᱴᱟ ᱨᱮᱱ ᱦᱚᱲ, ᱪᱮᱫ ᱟᱯᱮ ᱞᱮᱠᱟᱱ ᱟᱭᱳ ᱵᱟᱵᱟ ᱠᱩᱲᱤ ᱜᱤᱫᱽᱨᱟᱹ ᱡᱟᱱᱟᱢ ᱠᱟᱛᱮ ᱠᱟᱹᱭ ᱦᱩᱭ ᱠᱟᱱ ᱛᱟᱯᱮᱭᱟ? ᱟᱨᱮ ᱥᱟᱨᱟ ᱡᱤᱭᱚᱱ ᱜᱮ ᱩᱱᱤ ᱠᱩᱲᱤ ᱜᱤᱫᱽᱨᱟᱹ ᱫᱟᱨᱮ ᱯᱮ ᱛᱟᱦᱮᱱᱟ? ᱡᱚᱛᱷᱟᱛ ᱠᱟᱛᱷᱟ ᱜᱮᱯᱮ ᱢᱮᱱ ᱠᱟᱫᱟ ᱵᱟᱹᱵᱩ᱾ ᱦᱳᱭ ᱯᱮᱲᱟ ᱵᱟᱵᱟ, ᱩᱱᱟᱹᱜ ᱜᱮ ᱡᱩᱫᱤ ᱡᱚᱢ ᱦᱚᱪᱚ ᱨᱮᱱᱟᱜ ᱥᱟᱫ ᱦᱩᱭᱩᱜᱼᱟ, ᱮᱱᱠᱷᱟᱱ ᱡᱟᱶᱟᱭ ᱚᱲᱟᱜ ᱨᱮ ᱤᱫᱤ ᱠᱟᱛᱮ ᱪᱮᱫᱟᱜ? ᱟᱭᱳ ᱵᱟᱵᱟ ᱚᱲᱟᱜ ᱨᱮᱜᱮ ᱱᱮᱣᱛᱟ ᱠᱟᱛᱮ ᱵᱚᱱ ᱡᱚᱢ ᱦᱚᱪᱚ ᱠᱚᱣᱟ᱾ ᱞᱟᱹᱠᱛᱤ ᱯᱟᱲᱟᱣ ᱞᱮᱠᱷᱟᱱ ᱠᱩᱲᱤ ᱜᱤᱫᱽᱨᱟᱹ ᱦᱟᱱᱦᱟᱨ ᱦᱚᱧᱦᱟᱨ ᱱᱮᱣᱛᱟ ᱠᱟᱛᱮ ᱵᱚᱱ ᱡᱚᱢ ᱦᱚᱪᱚ ᱠᱤᱱᱟ᱾ ᱮᱱ ᱨᱮᱦᱚᱸ ᱨᱤᱞᱟᱹᱢᱟᱞᱟ ᱠᱷᱮᱨᱣᱟᱞ ᱥᱟᱶᱛᱟ ᱫᱚ ᱡᱤᱭᱟᱹᱲ ᱜᱮᱵᱚᱱ ᱫᱚᱦᱚᱭᱟ᱾ ᱨᱩᱣᱟᱹᱲ ᱫᱚ ᱵᱟᱝ ᱥᱟᱱᱟᱭᱮᱫ ᱞᱮᱭᱟ ᱵᱟᱹᱵᱩ, ᱤᱠᱷᱟᱹᱱ ᱨᱩᱣᱟᱹᱲ ᱛᱮᱜᱮ ᱦᱩᱭᱩᱜ ᱛᱟᱞᱮᱭᱟ᱾ ᱟᱯᱮᱭᱟᱜ ᱥᱟᱹᱜᱩᱱ ᱫᱤᱥ ᱦᱩᱫᱤᱥ ᱛᱮ ᱟᱞᱮᱭᱟᱜ ᱡᱤᱣᱤ ᱟᱫᱟ ᱥᱟᱹᱛ ᱮᱱᱟ ᱵᱟᱹᱵᱩ᱾ ᱛᱮᱦᱮᱧ ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱫᱤᱥᱚᱢ ᱨᱮᱱ ᱢᱟᱹᱱᱢᱤ ᱴᱷᱮᱱ ᱟᱞᱮᱭᱟᱜ ᱱᱮᱦᱚᱨ ᱡᱮ ᱥᱟᱛ ᱡᱚᱢ ᱦᱚᱪᱚ ᱫᱚ ᱥᱮᱨᱣᱟ ᱫᱚ ᱵᱟᱝ ᱠᱟᱱᱟ, ᱚᱱᱟ ᱫᱚ ᱥᱟᱹᱣᱠᱟᱹᱲᱤ ᱜᱮ᱾ ᱟᱪᱪᱷᱟ ᱯᱮᱲᱟ ᱵᱟᱵᱟ, ᱟᱯᱮᱭᱟᱜ ᱢᱟᱹᱱ ᱵᱟᱧᱪᱟᱣ ᱞᱟᱹᱜᱤᱫ ᱟᱨ ᱢᱤᱫᱴᱟᱝ ᱵᱩᱫᱽᱫᱷᱤ ᱞᱮ ᱟᱴᱟᱣ ᱟᱯᱮ ᱠᱟᱱᱟ᱾ ᱛᱮᱦᱮᱧ ᱜᱮ ᱛᱷᱟᱱᱟ ᱨᱮ ᱥᱮᱱ ᱠᱟᱛᱮ ᱰᱟᱭᱨᱤ ᱯᱮ᱾ ᱰᱟᱭᱨᱤ ᱨᱮᱱᱟᱜ ᱮᱛᱮᱫ ᱛᱮᱫ ᱫᱚ ᱱᱚᱣᱟ ᱠᱟᱱᱟ, ᱛᱟᱞᱟ ᱦᱚᱨ ᱨᱮ ᱜᱷᱮᱨᱟᱣ ᱠᱟᱛᱮ ᱠᱚ ᱨᱮᱡ ᱟᱠᱟᱫ ᱞᱮᱭᱟ ᱢᱮᱱᱛᱮ᱾ ᱮᱱᱠᱷᱟᱱ ᱜᱮ ᱯᱮᱲᱟ ᱵᱟᱵᱟ, ᱟᱯᱮᱭᱟᱜ ᱢᱟᱹᱱ ᱵᱟᱧᱪᱟᱜ ᱢᱟᱹᱱ ᱵᱟᱧᱪᱟᱜ ᱛᱟᱯᱮᱭᱟ ᱯᱮᱲᱟ ᱵᱟᱵᱟ᱾ ᱟᱹᱰᱤ ᱱᱟᱯᱟᱭ ᱫᱤᱥ ᱦᱩᱫᱤᱥ ᱵᱤᱱ ᱪᱟᱞᱟᱜ ᱞᱮᱭᱟ ᱵᱟᱹᱵᱩ᱾ ᱢᱟ ᱮᱱᱠᱷᱟᱱ ᱵᱟᱹᱵᱩ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱠᱷᱮᱨᱣᱟᱞ ᱫᱟ, ᱱᱚᱝᱠᱟ ᱜᱮ ᱡᱩᱫᱤ ᱫᱤᱥᱚᱢ ᱨᱮᱱ ᱢᱟᱹᱱᱢᱤ ᱠᱚ ᱵᱩᱡᱷᱟᱹᱣ ᱠᱚᱣᱟ, ᱮᱱᱠᱷᱟᱱ ᱜᱮ ᱨᱤᱞᱟᱹᱢᱟᱞᱟ ᱠᱷᱮᱨᱣᱟᱞ ᱥᱟᱶᱛᱟ ᱡᱤᱭᱟᱹᱲ ᱠᱷᱚᱱ ᱡᱤᱭᱟᱹᱲ ᱜᱮ ᱛᱟᱦᱮᱱᱟ᱾ ᱤᱧᱟᱜ ᱧᱩᱛᱩᱢ ᱥᱳᱵᱷᱟᱨᱟᱢ ᱥᱚᱨᱮᱱ᱾ ᱱᱚᱣᱟ ᱴᱚᱞᱟ ᱯᱟᱲᱟ ᱨᱮᱱ ᱥᱟᱱᱟᱢ ᱠᱷᱮᱨᱣᱟᱞ ᱠᱚ ᱢᱟᱱᱟᱣ ᱜᱩᱱᱟᱹᱣᱧᱟ ᱟᱨ ᱵᱚᱸᱜᱟ ᱞᱮᱠᱟ ᱠᱚ ᱥᱮᱵᱟᱧᱟ᱾ ᱱᱩᱠᱩ ᱠᱷᱮᱨᱣᱟᱞ ᱡᱟᱹᱛᱤ ᱥᱩᱢᱩᱝ ᱫᱚ ᱵᱟᱝ, ᱵᱷᱟᱨᱚᱛ ᱡᱟᱠᱟᱛ ᱨᱮᱱ ᱟᱭᱢᱟ ᱡᱟᱹᱛᱤ ᱜᱮ ᱤᱧᱟᱜ ᱮᱱᱮᱢ ᱠᱚ ᱵᱟᱲᱟᱭᱟ᱾ ᱢᱮᱱᱠᱷᱟᱱ ᱥᱟᱹᱨᱤ ᱱᱟᱥᱮ ᱥᱮᱪᱮᱫ ᱛᱮ ᱥᱚᱨᱮᱥ ᱟᱠᱟᱱ ᱱᱩᱠᱩ ᱴᱚᱭᱦᱟ ᱥᱟᱱᱛᱟᱲ ᱜᱮ ᱤᱧᱟᱜ ᱢᱟᱹᱱ ᱫᱚᱠᱚ ᱚᱨ ᱟᱬᱜᱚᱭᱮᱫᱟ᱾ ᱟᱞᱛᱩ ᱯᱷᱟᱞᱛᱩ ᱛᱩᱞᱟᱹ ᱡᱚᱠᱷᱟ ᱠᱟᱛᱮ ᱱᱚᱣᱟ ᱠᱷᱮᱨᱣᱟᱞ ᱥᱟᱶᱛᱟ ᱨᱮᱱ ᱢᱟᱹᱱᱢᱤ ᱠᱚ ᱦᱟᱞᱮ ᱰᱟᱞᱮᱫ ᱠᱚᱣᱟ᱾ ᱢᱮᱱᱫᱚ ᱥᱩᱥᱟᱹᱨᱤᱭᱟᱹ ᱢᱟᱹᱱ ᱦᱟᱢᱮᱴ ᱞᱟᱹᱜᱤᱫ ᱠᱚ ᱨᱟᱜ ᱴᱷᱟᱠᱟᱜ ᱠᱟᱱᱟ᱾ ᱥᱟᱶᱛᱟ ᱞᱟᱹᱜᱤᱫ ᱫᱚ ᱢᱤᱫ ᱨᱩᱛᱤ ᱦᱚᱸ ᱵᱟᱝ ᱠᱚ ᱠᱟᱹᱢᱤ ᱠᱟᱱᱟ᱾ ᱱᱚᱣᱟ ᱨᱮᱱᱟᱜ ᱥᱩᱵᱩᱫ ᱡᱷᱟᱞᱠᱟᱣ ᱥᱟᱹᱨᱤᱭᱮᱱ ᱪᱟᱞᱟᱣᱮᱱ ᱥᱮᱸᱜᱮ ᱢᱟᱦᱟ ᱦᱤᱞᱳᱜ ᱥᱟᱛ ᱠᱚ ᱨᱮᱡ ᱟᱠᱟᱫ ᱠᱚᱣᱟ ᱟᱴᱮᱱ ᱜᱷᱩᱴᱩ ᱵᱟᱞᱟᱧ ᱛᱟᱠᱚ, ᱵᱟᱝᱢᱟ ᱥᱟᱶᱛᱟ ᱥᱮᱨᱣᱟ ᱥᱤᱲᱤᱡᱚᱜ ᱠᱟᱱᱟ᱾ ᱱᱚᱣᱟ ᱫᱚ ᱥᱟᱶᱛᱟ ᱡᱤᱭᱟᱹᱲ ᱫᱚᱦᱚ ᱞᱟᱹᱜᱤᱫ ᱫᱚ ᱵᱟᱝ, ᱱᱚᱣᱟ ᱫᱚ ᱨᱟᱡᱽᱟᱹᱨᱤ ᱨᱟᱹᱜᱤ ᱠᱷᱟᱹᱛᱤᱨ ᱜᱮᱠᱚ ᱨᱮᱡ ᱟᱠᱟᱫ ᱠᱚᱣᱟ᱾ ᱦᱮᱸ, ᱨᱟᱡᱽᱟᱹᱨᱤ ᱨᱟᱹᱜᱤ ᱠᱷᱟᱹᱛᱤᱨ ᱜᱮᱠᱚ ᱨᱮᱡ ᱟᱠᱟᱫ ᱠᱚᱣᱟ᱾ ᱱᱚᱣᱟ ᱫᱚ ᱩᱱᱠᱩ ᱥᱟᱶᱛᱟ ᱵᱟᱹᱭᱨᱤ ᱠᱚᱣᱟᱜ ᱠᱟᱹᱢᱤ ᱠᱟᱱ ᱜᱮᱭᱟ, ᱥᱟᱶᱛᱟ ᱵᱟᱹᱭᱨᱤ ᱠᱚᱣᱟᱜ ᱠᱟᱹᱢᱤ ᱠᱟᱱ ᱜᱮᱭᱟ᱾ ᱵᱮᱴᱟ ᱥᱚᱵᱟᱱ, ᱦᱮᱡ ᱞᱮᱱ ᱢᱮᱥᱮ᱾ ᱤᱧ ᱫᱚ ᱨᱟᱺᱪᱤ ᱢᱤᱫᱩᱱ ᱴᱟᱺᱰᱤ ᱛᱮᱧ ᱪᱟᱞᱟᱜ ᱠᱟᱱᱟ ᱵᱟᱵᱟ᱾ ᱨᱟᱺᱪᱤ ᱢᱤᱫᱩᱱ ᱛᱮᱢ ᱪᱟᱞᱟᱜ ᱠᱟᱱᱟ ᱵᱮᱴᱟ? ᱱᱟᱯᱟᱭ ᱠᱟᱛᱷᱟ᱾ ᱪᱟᱞᱟᱜ ᱢᱟᱲᱟᱝ ᱨᱮ ᱢᱤᱫᱴᱟᱝ ᱠᱟᱛᱷᱟᱧ ᱢᱮᱛᱟᱢᱟ ᱵᱮᱴᱟ᱾ ᱵᱟᱵᱟ᱾ ᱵᱟᱨᱭᱟ ᱞᱩᱛᱩᱨ ᱵᱤᱫ ᱠᱟᱛᱮ ᱟᱸᱡᱚᱢ ᱫᱚᱦᱚᱭ ᱢᱮ᱾ ᱵᱟᱵᱟ᱾ ᱵᱮᱴᱟ ᱥᱚᱵᱟᱱ, ᱵᱟᱵᱟ᱾ ᱡᱩᱜᱽ ᱥᱟᱶ ᱯᱚᱲᱛᱟᱨ ᱠᱟᱛᱮ ᱯᱟᱹᱲᱤ ᱜᱤᱰᱤ ᱥᱮᱬᱟᱭ ᱢᱮ ᱵᱮᱴᱟ᱾ ᱵᱟᱵᱟ᱾ ᱟᱨ ᱵᱚᱨᱚᱛ ᱵᱚᱨᱚᱛ ᱫᱤᱥᱩᱣᱟᱹ ᱛᱟᱞᱟᱨᱮ ᱟᱸᱥ ᱫᱚᱦᱚ ᱠᱟᱛᱮ ᱠᱟᱛᱷᱟ ᱢᱮᱱ ᱢᱮ᱾ ᱯᱳᱭᱞᱳ ᱨᱮ ᱢᱮᱱ ᱢᱮ, ᱠᱷᱮᱨᱣᱟᱞ ᱦᱚᱯᱚᱱᱟᱜ ᱡᱟᱦᱟᱸ ᱟᱹᱭᱫᱟᱹᱨ ᱨᱮᱱᱟᱜ ᱟᱸᱥ, ᱚᱱᱟ ᱫᱚ ᱤᱧᱤᱧ ᱯᱮᱨᱮᱡ ᱛᱟᱯᱮᱭᱟ᱾ ᱵᱟᱵᱟ᱾ ᱥᱚᱝᱵᱤᱫᱷᱟᱱ ᱨᱮᱱᱟᱜ ᱤᱨᱟᱹᱞ ᱨᱮᱱᱟᱜ ᱨᱟᱫᱟ ᱨᱮ ᱥᱟᱱᱛᱟᱲᱤ ᱯᱟᱹᱨᱥᱤ ᱫᱚ ᱤᱧ ᱜᱤᱧ ᱮᱢ ᱦᱚᱪᱚ ᱟᱠᱟᱫ ᱠᱚᱣᱟ᱾ 1969 ᱥᱟᱞ ᱨᱮ ᱚᱞ ᱪᱤᱠᱤ ᱛᱮ ᱥᱚᱝᱥᱠᱨᱤᱛ ᱫᱚ ᱤᱧ ᱜᱤᱧ ᱮᱢ ᱦᱚᱪᱚ ᱟᱠᱟᱫᱟ᱾ ᱱᱚᱝᱠᱟᱱ ᱥᱟᱹᱣᱠᱟᱹᱲᱤ ᱠᱟᱛᱷᱟ ᱜᱮ ᱢᱮᱱ ᱜᱮ ᱵᱮᱴᱟ ᱵᱩᱨᱫᱷᱤᱢᱟᱱ ᱨᱮᱭᱟᱜ ᱠᱟᱹᱢᱤ ᱠᱟᱱᱟ᱾ ᱤᱧ ᱫᱩᱧ ᱢᱮᱱᱟ, ᱥᱟᱶᱛᱟ ᱡᱤᱭᱟᱹᱲ ᱛᱟᱦᱮᱱ ᱵᱟᱝ ᱛᱟᱦᱮᱱ, ᱨᱟᱡᱽᱟᱹᱨᱤ ᱫᱚ ᱵᱟᱲᱮ ᱡᱤᱭᱟᱹᱲ ᱜᱮ ᱛᱟᱦᱮᱱ ᱢᱟ᱾ ᱵᱟᱵᱟ, ᱟᱹᱰᱤ ᱱᱟᱯᱟᱭ ᱫᱤᱥ ᱦᱩᱫᱤᱥ ᱮᱢ ᱪᱟᱞ ᱟᱹᱫᱤᱧᱟ ᱵᱟᱵᱟ᱾ ᱢᱟ ᱮᱱᱠᱷᱟᱱ ᱵᱟᱵᱟ, ᱤᱧ ᱫᱩᱧ ᱪᱟᱞᱟᱜ ᱠᱟᱱᱟ᱾ ᱵᱮᱴᱟ ᱥᱚᱵᱟᱱ, ᱟᱨ ᱢᱤᱫᱴᱟᱝ ᱠᱟᱛᱷᱟ ᱟᱸᱡᱚᱢ ᱢᱮ᱾ ᱢᱮᱱ ᱫᱚ ᱩᱱᱠᱩ ᱵᱟᱹᱭᱨᱤᱭᱟᱜ ᱛᱟᱞᱟᱨᱮ, ᱩᱱᱠᱩ ᱵᱤᱨᱩᱫᱽ ᱨᱮ ᱟᱞᱚᱢ ᱨᱚᱲᱟ ᱵᱮᱴᱟ, ᱟᱨ ᱵᱟᱝᱠᱷᱟᱱ ᱡᱤᱣᱤ ᱪᱟᱞᱟᱜ ᱛᱟᱢᱟ, ᱢᱟᱭᱟᱢ ᱞᱤᱸᱡᱤᱜ ᱛᱟᱢᱟ᱾ ᱵᱟᱵᱟ᱾ ᱫᱚ ᱪᱟᱞᱟᱜ ᱢᱮ, ᱨᱩᱯᱪᱟᱸᱫᱽ ᱵᱟᱹᱵᱩ ᱴᱷᱮᱱ ᱵᱚᱞᱚ ᱛᱚᱨᱟᱜ ᱢᱮ ᱟᱨ ᱟᱵᱚᱱᱟᱜ ᱢᱩᱦᱤᱢ ᱠᱷᱚᱵᱚᱨ ᱞᱟᱹᱭᱟᱭ ᱢᱮ᱾ ᱦᱳᱭ ᱵᱟᱵᱟ, ᱪᱟᱞᱟᱜ ᱠᱟᱱᱟ᱾ ᱡᱚᱦᱟᱨ ᱜᱮ ᱜᱚᱢᱠᱮ᱾ ᱨᱩᱯᱪᱟᱸᱫᱽ ᱵᱟᱹᱵᱩ, ᱡᱚᱦᱟᱨ ᱜᱮ, ᱡᱚᱦᱟᱨ ᱜᱮ᱾ ᱨᱩᱯᱪᱟᱸᱫᱽ ᱵᱟᱹᱵᱩ, ᱦᱮᱸ, ᱱᱟᱯᱟᱭᱮᱱ ᱜᱮᱭᱟ, ᱱᱤᱛ ᱜᱮᱞᱤᱧ ᱠᱩᱞᱤ ᱠᱟᱱ ᱛᱟᱦᱮᱱᱟ᱾ ᱟᱫᱚ ᱨᱩᱯᱪᱟᱸᱫᱽ ᱵᱟᱹᱵᱩ, ᱱᱤᱭᱟᱹ ᱜᱷᱟᱹᱲᱤᱡ ᱫᱚ ᱪᱮᱫ ᱞᱮᱠᱟ ᱢᱮᱱᱟᱜ ᱟᱠᱟᱫ ᱵᱤᱱᱟ? ᱟᱨᱮ ᱜᱚᱢᱠᱮ, ᱟᱹᱞᱤᱧ ᱫᱚ ᱟᱹᱰᱤ ᱱᱟᱯᱟᱭ ᱜᱮ ᱢᱮᱱᱟᱜ ᱞᱤᱧᱟ᱾ ᱟᱹᱵᱤᱱᱟᱜ ᱠᱷᱚᱵᱚᱨ ᱜᱮ ᱪᱮᱫ ᱞᱮᱠᱟ ᱞᱤᱧ ᱟᱸᱡᱚᱢ ᱠᱮᱫ ᱫᱚ? ᱚᱠᱟ ᱨᱮᱵᱤᱱ ᱟᱸᱡᱚᱢ ᱟᱠᱟᱫ ᱨᱩᱯᱪᱟᱸᱫᱽ ᱵᱟᱹᱵᱩ? ᱚᱱᱟ ᱯᱟᱦᱟᱲᱤ ᱡᱷᱚᱨᱱᱟ ᱠᱷᱚᱵᱚᱨ ᱠᱟᱜᱚᱡᱽ ᱨᱮᱞᱤᱧ ᱯᱟᱲᱦᱟᱣ ᱧᱟᱢ ᱠᱮᱫᱟ, ᱵᱟᱝᱢᱟ ᱟᱹᱵᱤᱱᱟᱜ ᱧᱩᱛᱩᱢ ᱟᱨ ᱵᱟᱞᱟᱢᱟᱜ ᱧᱩᱛᱩᱢ ᱠᱚ ᱴᱤᱰᱟᱹᱜ ᱟᱠᱟᱫᱟ᱾ ᱟᱹᱰᱤ ᱡᱚᱛᱷᱟᱛ ᱜᱮᱵᱤᱱ ᱧᱮᱞ ᱟᱠᱟᱫᱟ᱾ ᱪᱮᱫᱟᱜ ᱥᱮ ᱱᱚᱣᱟ ᱴᱚᱞᱟ ᱨᱮᱱ ᱠᱷᱮᱨᱣᱟᱞ ᱟᱹᱰᱤ ᱡᱳᱨ ᱠᱚ ᱨᱟᱹᱜᱤ ᱟᱹᱞᱤᱧ ᱠᱟᱱᱟ ᱯᱟᱹᱦᱤᱞ ᱠᱷᱚᱱᱟᱜ ᱜᱮ᱾ ᱤᱠᱷᱟᱹᱱ ᱪᱷᱟᱹᱛᱤᱠ ᱫᱚ ᱟᱹᱰᱤ ᱡᱳᱨ ᱠᱚ ᱥᱟᱨᱦᱟᱣ ᱞᱤᱧᱟ᱾ ᱤᱠᱷᱟᱹᱱ ᱱᱩᱠᱩ ᱴᱚᱭᱦᱟ ᱥᱟᱱᱛᱟᱲ ᱵᱩᱡᱷᱟᱹᱣ ᱵᱟᱝ ᱟᱹᱰᱤ ᱟᱱᱟᱴ ᱜᱮᱭᱟ᱾ ᱱᱚᱣᱟ ᱠᱷᱟᱹᱛᱤᱨ ᱜᱮ ᱥᱟᱛ ᱠᱚ ᱨᱮᱡ ᱟᱠᱟᱫ ᱠᱚᱣᱟ ᱟᱨ ᱴᱮᱱ ᱜᱷᱩᱴᱩ ᱵᱟᱞᱟᱭ ᱛᱟᱠᱚ, ᱵᱟᱝᱢᱟ ᱥᱟᱶᱛᱟ ᱥᱮᱨᱣᱟ ᱥᱤᱲᱤᱡᱚᱜ ᱠᱟᱱᱟ᱾ ᱨᱩᱯᱪᱟᱸᱫᱽ ᱵᱟᱹᱵᱩ᱾ ᱦᱮᱸ ᱜᱚᱢᱠᱮ᱾ ᱱᱩᱠᱩ ᱥᱟᱱᱛᱟᱲ ᱫᱚᱠᱚ ᱱᱚᱝᱠᱟᱱ ᱜᱮᱭᱟ᱾ ᱠᱟᱛᱷᱟ ᱨᱮ ᱵᱟᱝ ᱠᱚ ᱢᱮᱱᱟ, ᱤᱡ ᱦᱚᱸ ᱵᱟᱭ ᱤᱡᱟᱭ, ᱦᱚᱨ ᱦᱚᱸ ᱵᱟᱭ ᱟᱲᱟᱜᱟᱭ᱾ ᱟᱵᱚᱱᱟᱜ ᱴᱟᱠᱟ ᱠᱟᱢᱟᱣ ᱧᱮᱞᱛᱮ ᱨᱤᱥᱟᱹ ᱠᱚ ᱵᱩᱡᱷᱟᱹᱣ ᱫᱟ, ᱟᱵᱚᱱᱟᱜ ᱯᱟᱠᱟ ᱫᱟᱞᱟᱱ ᱧᱮᱞᱛᱮ ᱦᱤᱥᱟᱹ ᱠᱚ ᱵᱩᱡᱷᱟᱹᱣ ᱫᱟ᱾ ᱩᱱᱠᱩ ᱥᱟᱱᱛᱟᱲ ᱫᱚ ᱚᱠᱟ ᱨᱮᱠᱚ ᱧᱟᱢᱟ, ᱚᱠᱟ ᱨᱮᱠᱚ ᱧᱟᱢᱟ ᱟᱯᱮᱞ, ᱟᱝᱜᱩᱨ, ᱜᱩᱲ, ᱠᱷᱟᱹᱡᱟᱹᱲᱤ? ᱥᱮᱛᱟ ᱯᱩᱥᱤ ᱰᱟᱝᱨᱤ ᱡᱮᱞ ᱵᱮᱜᱚᱨ ᱨᱩᱪᱤ ᱜᱮ ᱵᱟᱹᱱᱩᱜ ᱛᱟᱠᱚᱣᱟ, ᱨᱩᱯᱪᱟᱸᱫᱽ ᱵᱟᱹᱵᱩ, ᱨᱩᱪᱤ ᱜᱮ ᱵᱟᱹᱱᱩᱜ ᱛᱟᱠᱚᱣᱟ᱾ ᱨᱩᱯᱪᱟᱸᱫᱽ ᱵᱟᱹᱵᱩ᱾ ᱦᱮᱸ ᱜᱚᱢᱠᱮ᱾ ᱥᱟᱶᱛᱟ ᱥᱮᱨᱣᱟ ᱢᱮᱱᱛᱮ ᱪᱮᱫ ᱦᱚᱸ ᱵᱟᱹᱱᱩᱜ ᱟᱠᱟᱫᱼᱟ᱾ ᱡᱩᱫᱤ ᱢᱮᱱᱟᱜ ᱜᱮ ᱠᱷᱟᱱ, ᱩᱱᱠᱩ ᱨᱮᱸᱜᱮᱡ ᱦᱚᱲ ᱴᱷᱮᱱ ᱜᱮ᱾ ᱪᱮᱫᱟᱜ ᱥᱮ ᱥᱟᱶᱛᱟ ᱤᱫᱤ ᱠᱟᱛᱮ ᱚᱠᱚᱭ ᱛᱤᱱᱟᱹᱜ ᱢᱮᱫ ᱫᱟᱜ ᱠᱚ ᱡᱚᱨᱚᱭᱮᱫᱟ᱾ ᱪᱷᱤ, ᱪᱷᱤ, ᱱᱩᱠᱩ ᱫᱚ ᱨᱮᱸᱜᱮᱡ ᱟᱠᱟᱫ ᱠᱚᱣᱟ ᱵᱟᱹᱵᱩ, ᱨᱮᱸᱜᱮᱡ ᱟᱠᱟᱫ ᱠᱚᱣᱟ᱾ ᱵᱟᱵᱟ, ᱴᱷᱤᱠᱮᱢ ᱢᱮᱱ ᱠᱮᱫᱟ ᱵᱟᱵᱟ, ᱴᱷᱤᱠᱮᱢ ᱢᱮᱱ ᱠᱮᱫᱟ᱾ ᱢᱮᱱ ᱨᱮᱱᱟᱜ ᱠᱟᱨᱚᱱ ᱫᱚ ᱡᱩᱫᱤ ᱚᱱᱟ ᱜᱮ ᱦᱩᱭᱩᱜᱼᱟ, ᱛᱚᱵᱮ ᱠᱷᱟᱱ ᱵᱟᱹᱵᱩ ᱫᱮᱞᱟ ᱟᱞᱮ ᱥᱮᱫ ᱵᱷᱳᱴ ᱮᱢ ᱯᱮ᱾ ᱟᱨ ᱡᱚᱢ ᱵᱟᱧᱪᱟᱜ ᱯᱮ, ᱟᱞᱮ ᱦᱚᱸᱞᱮ ᱡᱚᱢ ᱞᱚᱞᱚᱜᱼᱟ᱾ ᱡᱟᱹᱛ ᱥᱟᱶᱛᱟ ᱫᱷᱚᱨᱚᱢ ᱦᱟᱹᱢᱵᱩᱲ ᱠᱟᱛᱮ ᱜᱮᱯᱮ ᱞᱚᱦᱚᱢᱚᱜᱼᱟ᱾ ᱨᱩᱯᱪᱟᱸᱫᱽ ᱵᱟᱹᱵᱩ, ᱥᱟᱶᱛᱟ ᱥᱮᱨᱣᱟ ᱢᱮᱱᱛᱮ ᱪᱮᱫ ᱦᱚᱸ ᱵᱟᱹᱱᱩᱜ ᱟᱠᱟᱫᱼᱟ᱾ ᱫᱷᱟᱹᱨᱛᱤ ᱡᱟᱠᱟᱛ ᱢᱟᱹᱱᱢᱤ ᱛᱟᱞᱟᱨᱮ ᱚᱠᱟ ᱵᱷᱮᱯᱮᱫ ᱜᱮ ᱵᱟᱹᱱᱩᱜ ᱟᱠᱟᱫᱼᱟ᱾ ᱚᱱᱟᱛᱮ ᱤᱧ ᱫᱩᱧ ᱢᱮᱱᱟ, ᱟᱵᱚ ᱫᱚ ᱢᱤᱫᱴᱟᱝ ᱰᱟᱹᱨ ᱨᱮᱱ ᱦᱩᱱᱟᱹᱨ ᱵᱟᱦᱟ᱾ ᱟᱨ ᱤᱧᱟᱹᱜ ᱠᱟᱛᱷᱟ ᱟᱸᱡᱚᱢ ᱠᱟᱛᱮ ᱡᱟᱦᱟᱸᱭ ᱥᱩᱥᱟᱹᱨᱤᱭᱟᱹ ᱞᱟᱥᱮᱨ ᱠᱟᱹᱯᱤ ᱦᱟᱵᱟᱠᱟᱭ, ᱩᱱᱤ ᱥᱩᱥᱟᱹᱨᱤᱭᱟᱹ ᱡᱤᱣᱤ ᱫᱩᱧ ᱩᱡᱟᱹᱲ ᱜᱚᱫ ᱠᱟᱛᱟᱭᱟ᱾ ᱩᱡᱟᱹᱲ ᱥᱟᱶᱛᱟ ᱨᱮ ᱟᱵᱚ ᱫᱚᱵᱚᱱ ᱞᱟᱸᱫᱟ ᱵᱟᱲᱟ ᱡᱚᱝᱟ᱾ ᱱᱚᱣᱟ ᱱᱤᱪᱚᱞ ᱜᱟᱰᱟ ᱟᱲᱮ ᱟᱹᱰᱤ ᱵᱟᱝ ᱴᱷᱤᱠ ᱜᱮ ᱵᱩᱡᱷᱟᱹᱜ ᱠᱟᱱᱟ᱾ ᱟᱨ ᱪᱮᱫᱟᱜ ᱪᱚ ᱢᱤᱞᱚᱱ ᱫᱟ ᱦᱚᱸ ᱵᱟᱭ ᱦᱤᱡᱩᱜ ᱠᱟᱱᱟ᱾ ᱢᱚᱱᱮ ᱵᱟᱹᱲᱤᱡ ᱡᱤᱣᱤ ᱨᱟᱹᱥᱠᱟᱹᱧ ᱥᱮᱨᱮᱧᱟᱢ ᱜᱮ᱾ ᱫᱤᱱ ᱫᱤᱱ ᱜᱮ ᱪᱤᱴᱷᱤᱧ ᱚᱞᱟ, ᱵᱟᱝ ᱫᱚ ᱵᱟᱪᱚᱢ ᱧᱟᱢᱟ᱾ ᱫᱤᱱ ᱫᱤᱱ ᱜᱮ ᱪᱤᱴᱷᱤᱧ ᱚᱞᱟ, ᱵᱟᱝ ᱫᱚ ᱵᱟᱪᱚᱢ ᱧᱟᱢᱟ᱾ ᱚᱦᱚ ᱨᱩᱣᱟᱹᱲ ᱢᱮᱥᱮ ᱜᱟᱛᱮ, ᱨᱚᱲ ᱫᱚᱧ ᱨᱚᱲᱟᱢ ᱜᱮ᱾ ᱚᱦᱚ ᱯᱟᱹᱨᱥᱤ ᱚᱞ ᱛᱟᱢ ᱵᱟᱝᱞᱟ ᱪᱤᱠᱤ ᱛᱮᱫᱚ ᱵᱟᱝ᱾ ᱚᱞ ᱪᱤᱠᱤ ᱯᱟᱹᱨᱥᱤ ᱚᱞ ᱛᱟᱢ ᱵᱟᱝᱞᱟ ᱪᱤᱠᱤ ᱛᱮᱫᱚ ᱵᱟᱝ᱾ ᱪᱮᱫ ᱠᱚᱪᱚᱢ ᱚᱞᱟᱹᱧ ᱯᱮᱲᱟ ᱵᱟᱹᱧ ᱵᱩᱡᱷᱟᱹᱣ ᱫᱟ᱾ ᱪᱮᱫ ᱠᱚᱪᱚᱢ ᱚᱞᱟᱹᱧ ᱯᱮᱲᱟ ᱵᱟᱹᱧ ᱵᱩᱡᱷᱟᱹᱣ ᱫᱟ᱾ ᱪᱮᱫ ᱠᱚᱪᱚᱢ ᱚᱞᱟᱹᱧ ᱯᱮᱲᱟ ᱵᱟᱹᱧ ᱵᱩᱡᱷᱟᱹᱣ᱾ ᱢᱤᱨᱩ, ᱟᱢᱟᱜ ᱥᱮᱨᱮᱧ ᱟᱸᱡᱚᱢ ᱛᱮᱥᱮ ᱤᱧᱟᱹᱜ ᱢᱚᱱᱮ ᱡᱤᱣᱤ ᱠᱚ ᱛᱟᱨᱟᱞ ᱵᱟᱥᱟᱞ ᱪᱟᱵᱟᱭᱮᱱ ᱛᱤᱧᱟ ᱢᱤᱨᱩ, ᱛᱟᱨᱟᱞ ᱵᱟᱥᱟᱞ ᱪᱟᱵᱟᱭᱮᱱ ᱛᱤᱧᱟ᱾ ᱢᱚᱱᱮ ᱦᱩᱭᱩᱜ ᱠᱟᱱᱟ ᱟᱢ ᱫᱚ ᱟᱹᱰᱤ ᱨᱟᱹᱥᱠᱟᱹ ᱨᱮ ᱢᱮᱱᱟᱢᱟ᱾ ᱥᱟᱹᱨᱤᱢ ᱢᱮᱱᱫᱟ ᱢᱤᱞᱚᱱ ᱫᱟ? ᱮᱠᱟᱞ ᱥᱟᱹᱨᱤ ᱩᱛᱟᱹᱨ ᱢᱤᱨᱩ, ᱮᱠᱟᱞ ᱥᱟᱹᱨᱤ ᱩᱛᱟᱹᱨ᱾ ᱢᱤᱨᱩ, ᱤᱧ ᱫᱚ ᱥᱮᱨᱮᱧ ᱫᱚ ᱟᱹᱰᱤ ᱡᱳᱨ ᱜᱤᱧ ᱠᱩᱥᱤᱭᱟᱜᱼᱟ᱾ ᱥᱮᱨᱮᱧ ᱜᱮᱛᱚ ᱤᱧᱟᱹᱜ ᱡᱤᱣᱤ ᱞᱟᱲᱮᱡ ᱛᱤᱧᱟᱭ᱾ ᱡᱟᱦᱟᱸ ᱠᱚᱨᱮ ᱫᱚᱝ ᱞᱟᱜᱽᱲᱮ ᱯᱟᱛᱟ ᱥᱚᱦᱨᱟᱭ ᱦᱩᱭᱩᱜᱼᱟ, ᱤᱧ ᱫᱚ ᱵᱟᱹᱧ ᱪᱟᱞᱟᱣ ᱞᱮᱱᱠᱷᱟᱱ ᱞᱟᱡ ᱫᱟᱠᱟ ᱜᱮ ᱵᱟᱝ ᱟᱡᱟᱜ ᱛᱤᱧᱟ ᱢᱤᱨᱩ, ᱞᱟᱡ ᱫᱟᱠᱟ ᱜᱮ ᱵᱟᱝ ᱟᱡᱟᱜ ᱛᱤᱧᱟ᱾ ᱤᱱᱟᱹ ᱠᱷᱟᱹᱛᱤᱨ ᱤᱧ ᱢᱮᱛᱟᱢ ᱠᱟᱱᱟ ᱢᱤᱨᱩ, ᱢᱟᱥᱮ ᱢᱤᱫᱴᱮᱱ ᱟᱨ ᱢᱤᱫᱴᱮᱱ ᱥᱮᱨᱮᱧ ᱜᱚᱫ ᱢᱮ, ᱥᱮᱨᱮᱧ ᱠᱟᱛᱮ ᱤᱧᱟᱹᱜ ᱢᱚᱱᱮ ᱡᱤᱣᱤ ᱠᱟᱹᱡ ᱞᱟᱲᱮᱡ ᱜᱚᱫ ᱛᱤᱧ ᱢᱮ᱾ ᱤᱧ ᱫᱚ ᱵᱟᱹᱧ ᱥᱮᱨᱮᱧᱟ᱾ ᱟᱢᱟᱜ ᱵᱤᱱᱤᱰ ᱨᱮᱱᱟᱜ ᱠᱟᱛᱷᱟ ᱵᱟᱢ ᱞᱟᱹᱭᱟᱹᱧ ᱠᱷᱟᱱ ᱤᱧ ᱫᱚ ᱵᱟᱹᱧ ᱥᱮᱨᱮᱧᱟ᱾ ᱳ, ᱟᱪᱪᱷᱟ, ᱚᱱᱟ ᱵᱤᱱᱤᱰ ᱨᱮᱱᱟᱜ ᱠᱟᱛᱷᱟ? ᱯᱟᱥ ᱟᱠᱟᱫᱟᱹᱧ ᱢᱤᱨᱩᱧ, ᱯᱟᱥ ᱟᱠᱟᱫᱟ᱾ ᱟᱢᱟᱜ ᱩᱫᱽᱜᱟᱹᱨ ᱛᱮᱧ ᱯᱟᱥ ᱟᱠᱟᱫᱟ, ᱯᱟᱹᱭᱞᱟᱹ ᱴᱷᱟᱵᱤᱧ ᱦᱟᱢᱮᱴ ᱟᱠᱟᱫᱟ᱾ ᱢᱤᱨᱩ, ᱵᱟᱲᱟᱭᱟᱢ, ᱟᱞᱮ ᱟᱛᱳ ᱨᱮᱱ ᱠᱚᱲᱟ ᱥᱮ ᱟᱢᱟᱜ ᱠᱟᱛᱷᱟ ᱫᱚᱢᱮ ᱠᱚ ᱢᱮᱛᱟᱧᱟ, ᱢᱮᱛᱟᱧᱟ ᱠᱚ, "ᱪᱮᱫᱟᱜ ᱵᱟᱭ ᱯᱟᱥᱟ? ᱮᱢᱯᱤ ᱦᱚᱯᱚᱱ ᱮᱨᱟᱜ ᱴᱟᱠᱟ ᱛᱚ᱾" ᱚᱱᱟ ᱠᱚ ᱟᱸᱡᱚᱢ ᱛᱮᱥᱮ ᱤᱧ ᱫᱚ ᱫᱚᱢᱮᱧ ᱠᱩᱥᱤᱜᱼᱟ᱾ ᱟᱢ ᱫᱚ ᱪᱮᱫ ᱵᱟᱢ ᱠᱩᱥᱤᱜ ᱛᱮ? ᱪᱷᱤ ᱢᱤᱞᱚᱱ ᱫᱟ, ᱚᱱᱠᱟ ᱫᱚ ᱟᱞᱚᱢ ᱥᱟᱹᱣᱠᱟᱹᱲᱤᱜᱼᱟ᱾ ᱤᱧ ᱵᱟᱵᱟ ᱱᱚᱣᱟ ᱠᱟᱛᱷᱟᱭ ᱟᱸᱡᱚᱢ ᱞᱮᱱᱠᱷᱟᱱ ᱟᱹᱰᱤ ᱢᱟᱨᱟᱝ ᱛᱮ ᱵᱟᱹᱲᱤᱡᱚᱜᱼᱟ᱾ ᱟᱪᱪᱷᱟ ᱵᱟᱵᱟ, ᱴᱷᱤᱠ ᱜᱮᱭᱟ, ᱟᱫᱚ ᱵᱟᱹᱧ ᱞᱟᱹᱭ ᱵᱟᱲᱟᱭᱟ᱾ ᱢᱤᱨᱩ, ᱚᱱᱟ ᱠᱚᱫᱚ ᱡᱟᱦᱟᱸ ᱠᱟᱱ ᱜᱮ, ᱢᱟᱥᱮ ᱟᱨ ᱢᱤᱫ ᱫᱷᱟᱣ ᱥᱮᱨᱮᱧ ᱠᱟᱛᱮ ᱤᱧᱟᱹᱜ ᱢᱚᱱᱮ ᱡᱤᱣᱤ ᱠᱟᱹᱡ ᱞᱟᱲᱮᱡ ᱜᱚᱫ ᱛᱤᱧ ᱢᱮ᱾ ᱟᱸᱡᱚᱢ ᱜᱮᱭᱟᱢ? ᱦᱮᱸ ᱢᱤᱨᱩᱧ ᱟᱸᱡᱚᱢ ᱜᱮᱭᱟ᱾ ᱟᱪᱪᱷᱟ ᱢᱤᱞᱚᱱ ᱫᱟ, ᱛᱟᱦᱞᱮ ᱟᱢ ᱦᱚᱸ ᱠᱟᱹᱴᱤᱡ ᱥᱮᱨᱮᱧ ᱮᱢ ᱜᱚᱲᱚᱣᱟᱹᱧᱟ, ᱦᱳᱭ ᱥᱮ? ᱮᱠᱟᱞᱤᱧ ᱜᱚᱲᱚᱣᱟᱢᱟ ᱢᱤᱨᱩ, ᱮᱠᱟᱞᱤᱧ ᱜᱚᱲᱚᱣᱟᱢᱟ᱾ ᱯᱷᱟᱹᱜᱩᱱ ᱥᱮᱴᱮᱨᱮᱱ ᱜᱟᱛᱮ ᱨᱮ ᱥᱟᱠᱟᱢ ᱥᱟᱜᱮᱱᱮᱱ, ᱯᱷᱟᱹᱜᱩᱱ ᱥᱮᱴᱮᱨᱮᱱ ᱜᱟᱛᱮ ᱨᱮ ᱥᱟᱠᱟᱢ ᱥᱟᱜᱮᱱᱮᱱ, ᱰᱟᱹᱨ ᱯᱮᱨᱮᱡ ᱵᱟᱦᱟ ᱫᱟᱞᱟᱭ ᱫᱟᱞᱟᱭ, ᱰᱟᱹᱨ ᱯᱮᱨᱮᱡ ᱵᱟᱦᱟ ᱫᱟᱞᱟᱭ ᱫᱟᱞᱟᱭ᱾ ᱟᱸᱜᱟ ᱛᱚᱨᱟ ᱵᱚᱱᱟ ᱠᱤᱥᱱᱤ ᱪᱮᱨᱚ ᱵᱮᱨᱚ ᱫᱟᱨᱮ ᱨᱮ, ᱟᱸᱜᱟ ᱛᱚᱨᱟ ᱵᱚᱱᱟ ᱠᱤᱥᱱᱤ ᱪᱮᱨᱚ ᱵᱮᱨᱚ ᱫᱟᱨᱮ ᱨᱮ, ᱵᱟᱦᱟ ᱨᱟᱥᱟ ᱠᱚ ᱪᱮᱯᱮᱡ ᱡᱤᱣᱤ ᱠᱚ ᱞᱟᱲᱮ, ᱵᱟᱦᱟ ᱨᱟᱥᱟ ᱠᱚ ᱪᱮᱯᱮᱡ ᱡᱤᱣᱤ ᱠᱚ ᱞᱟᱲᱮ᱾ ᱢᱟ ᱛᱮᱦᱮᱧ ᱡᱟᱦᱟᱸ ᱛᱤᱱᱟᱹᱜ ᱯᱮ ᱥᱮᱴᱮᱨ ᱟᱠᱟᱱ ᱛᱟᱵᱚᱱᱟ, ᱚᱱᱟ ᱠᱚᱨᱮ ᱜᱮ ᱫᱩᱲᱩᱵ ᱛᱟᱵᱚᱱ ᱯᱮ᱾ ᱦᱳᱭ, ᱦᱳᱭ, ᱢᱟ ᱚᱱᱟ ᱠᱚᱨᱮ ᱜᱮ ᱫᱩᱲᱩᱵ ᱛᱟᱵᱚᱱ ᱯᱮ, ᱚᱱᱟ ᱠᱚᱨᱮ ᱜᱮ᱾ ᱛᱮᱦᱮᱧ ᱜᱩᱨᱩ ᱜᱚᱢᱠᱮᱭᱟᱜ ᱡᱟᱱᱟᱢ ᱢᱟᱦᱟ ᱢᱟᱱᱟᱣ ᱤᱫᱤ ᱠᱟᱛᱮ ᱡᱟᱦᱟᱸ ᱛᱤᱱᱟᱹᱜ ᱵᱚᱱ ᱥᱚᱦᱚᱨ ᱥᱮᱴᱮᱨ ᱠᱟᱱ ᱫᱚ, ᱟᱹᱰᱤ ᱟᱹᱰᱤ ᱥᱟᱨᱦᱟᱣ᱾ ᱯᱟᱹᱭᱞᱟᱹ ᱛᱮ ᱜᱩᱨᱩ ᱜᱚᱢᱠᱮᱭᱟᱜ ᱡᱟᱱᱟᱢ ᱢᱟᱦᱟ ᱢᱩᱴᱷᱟᱹᱱ ᱨᱮᱫᱚ ᱤᱧ ᱜᱮ ᱵᱟᱦᱟ ᱢᱟᱞᱟᱧ ᱟᱨᱟᱣᱟᱭ ᱜᱮ᱾ ᱵᱟᱝ, ᱵᱟᱝ, ᱜᱩᱨᱩ ᱜᱚᱢᱠᱮᱭᱟᱜ ᱢᱩᱴᱷᱟᱹᱱ ᱨᱮᱫᱚ ᱵᱟᱦᱟ ᱢᱟᱞᱟ ᱫᱚ ᱵᱟᱝᱞᱮ ᱟᱨᱟᱣ ᱦᱚᱪᱚ ᱟᱢᱟ᱾ ᱪᱮᱫᱟᱜ? ᱪᱮᱫᱟᱜ ᱥᱮ ᱟᱢ ᱞᱮᱠᱟᱱ ᱚᱯᱚᱵᱤᱛᱨᱚ ᱦᱚᱲᱟᱜ ᱛᱤ ᱫᱚ ᱜᱩᱨᱩ ᱜᱚᱢᱠᱮᱭᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱫᱚ ᱵᱟᱭ ᱥᱚᱵᱷᱟᱜᱼᱟ᱾ ᱪᱮᱫ ᱠᱟᱛᱷᱟ ᱞᱟᱹᱭ ᱥᱟᱱᱟᱭᱮᱫ ᱯᱮᱭᱟ? ᱱᱚᱣᱟ ᱠᱟᱛᱷᱟ ᱜᱮ ᱞᱟᱹᱭ ᱥᱟᱱᱟᱭᱮᱫ ᱞᱮᱭᱟ ᱢᱚᱱᱛᱨᱤ ᱜᱚᱢᱠᱮ, ᱡᱟᱦᱟᱸᱭ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱤᱫᱤ ᱠᱟᱛᱮ ᱢᱤᱫ ᱵᱮᱲᱟ ᱦᱚᱸ ᱵᱟᱭ ᱫᱤᱥᱟᱹ ᱟᱠᱟᱫᱟ, ᱵᱟᱭ ᱫᱤᱥᱟᱹ ᱟᱠᱟᱫᱟ ᱥᱟᱫᱮᱨ ᱚᱞ ᱪᱤᱠᱤ ᱨᱮᱱᱟᱜ ᱟᱹᱠᱷᱤᱨ, ᱵᱟᱭ ᱫᱤᱥᱟᱹ ᱟᱠᱟᱫᱟ ᱥᱟᱱᱛᱟᱲᱤ ᱯᱟᱹᱨᱥᱤ ᱨᱮᱱᱟᱜ ᱟᱹᱠᱷᱤᱨ, ᱩᱱᱤ ᱦᱚᱲ ᱛᱮᱦᱮᱧ ᱪᱤᱠᱟᱹᱛᱮ ᱜᱩᱨᱩ ᱜᱚᱢᱠᱮᱭᱟᱜ ᱢᱩᱴᱷᱟᱹᱱ ᱨᱮ ᱵᱟᱦᱟ ᱢᱟᱞᱟᱣᱮ ᱟᱨᱟᱣ ᱞᱟᱹᱜᱤᱫᱚᱜ ᱠᱟᱱᱟ? ᱱᱚᱣᱟ ᱨᱮᱭᱟᱜ ᱡᱚᱥ ᱫᱚ ᱪᱮᱫ ᱦᱩᱭ ᱫᱟᱲᱮᱭᱟᱜᱼᱟ? ᱥᱚᱡᱷᱮ ᱠᱟᱛᱷᱟ ᱛᱮ ᱞᱟᱹᱭ ᱜᱟᱱᱚᱜᱼᱟ, ᱫᱤᱥᱚᱢ ᱦᱚᱲ ᱴᱷᱮᱱ ᱥᱟᱹᱣᱠᱟᱹᱲᱤ ᱩᱫᱩᱜᱚᱜ ᱟᱨ ᱚᱱᱟ ᱧᱩᱛᱩᱢ ᱛᱮ ᱴᱟᱠᱟ ᱯᱮ ᱞᱩᱴᱟᱹᱣᱟ ᱟᱨ ᱵᱷᱳᱴ ᱯᱮ ᱟᱹᱫᱟᱹᱭᱟ᱾ ᱱᱚᱣᱟ ᱜᱮ ᱦᱩᱭᱩᱜ ᱠᱟᱱᱟ ᱟᱯᱮᱭᱟᱜ ᱢᱟᱨᱟᱝ ᱫᱳᱥ ᱫᱚ᱾ ᱠᱷᱮᱨᱣᱟᱞ, ᱢᱚᱪᱟ ᱥᱟᱢᱵᱲᱟᱣ ᱠᱟᱛᱮ ᱠᱟᱛᱷᱟᱢ ᱨᱚᱲᱟ᱾ ᱢᱚᱱᱛᱨᱤ ᱜᱚᱢᱠᱮ, ᱟᱢᱟᱜ ᱫᱷᱚᱢᱠᱟᱣ ᱫᱚ ᱟᱞᱮ ᱫᱚᱢ ᱵᱚᱛᱚᱨ ᱦᱚᱪᱚ ᱠᱮᱞᱟ, ᱵᱩᱡᱷᱟᱹᱣ ᱠᱮᱫᱟ? ᱢᱚᱱᱛᱨᱤ ᱜᱚᱢᱠᱮ, ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱢᱟᱱᱟᱣ ᱨᱮ ᱢᱟᱱᱟ ᱫᱚ ᱵᱟᱹᱱᱩᱜᱼᱟ᱾ ᱩᱱᱤᱭᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱦᱚᱸ ᱢᱟᱱᱟ ᱫᱚ ᱵᱟᱹᱱᱩᱜᱼᱟ᱾ ᱤᱠᱷᱟᱹᱱ ᱥᱟᱹᱣᱠᱟᱹᱲᱤ ᱞᱮᱠᱟ ᱫᱚ ᱵᱟᱝ᱾ ᱚᱱᱟᱛᱮ ᱟᱞᱮᱭᱟᱜ ᱢᱮᱱ ᱫᱚ ᱟᱢ ᱵᱟᱝ ᱟᱨᱟᱣ ᱠᱟᱛᱮ ᱟᱢᱤᱡ ᱠᱩᱲᱤ ᱜᱤᱫᱽᱨᱟᱹ ᱜᱮ ᱟᱨᱟᱣᱟᱭ ᱢᱟ᱾ ᱵᱟᱝ ᱢᱟᱹᱭ, ᱚᱱᱟ ᱵᱟᱦᱟ ᱢᱟᱞᱟ ᱫᱚ ᱟᱢ ᱜᱮ ᱟᱨᱟᱣᱟᱭ ᱢᱮ᱾ ᱵᱟᱝ, ᱵᱟᱝ, ᱢᱟᱱᱟᱣ ᱨᱮᱱᱟᱜ ᱞᱟᱹᱠᱛᱤ ᱦᱚᱸ ᱵᱟᱹᱱᱩᱜ ᱛᱟᱞᱮᱭᱟ ᱟᱞᱮᱭᱟᱜ ᱫᱚ᱾ ᱮᱭ, ᱪᱚᱞᱚ ᱵᱚᱱ, ᱜᱩᱨᱩ ᱜᱚᱢᱠᱮᱭᱟᱜ ᱡᱟᱱᱟᱢ ᱢᱟᱦᱟ ᱫᱚ ᱵᱟᱵᱚᱱ ᱢᱟᱱᱟᱣᱟ ᱟᱵᱚ ᱫᱚ᱾ ᱪᱟᱞᱟᱣ ᱜᱚᱫᱚᱜ ᱯᱮ ᱫᱚ᱾ ᱠᱷᱮᱨᱣᱟᱞ ᱫᱟ, ᱦᱮᱸ᱾ ᱪᱚᱞᱚ ᱵᱚᱱ ᱱᱤᱛ ᱫᱚ ᱥᱚᱵᱷᱟᱯᱩᱨ ᱟᱹᱛᱩ ᱵᱚᱱ ᱥᱟᱜᱟᱲ ᱛᱚᱨᱟᱭᱟ᱾ ᱟᱪᱪᱷᱟ, ᱢᱟ ᱮᱱᱠᱷᱟᱱ ᱡᱟᱦᱟᱸᱭ ᱠᱚᱯᱮ ᱥᱮᱴᱮᱨ ᱟᱠᱟᱱ ᱛᱟᱵᱚᱱᱟ, ᱢᱟ ᱱᱚᱣᱟ ᱠᱚᱨᱮ ᱜᱮ ᱫᱩᱲᱩᱵ ᱛᱟᱵᱚᱱ ᱯᱮ᱾ ᱟᱨ ᱜᱩᱨᱩ ᱜᱚᱢᱠᱮᱭᱟᱜ ᱡᱟᱱᱟᱢ ᱢᱟᱦᱟ ᱨᱮ ᱩᱱᱤᱭᱟᱜ ᱢᱩᱴᱷᱟᱹᱱ ᱨᱮ ᱵᱟᱦᱟ ᱢᱟᱞᱟ ᱫᱚ ᱤᱧ ᱜᱮ ᱠᱟᱹᱴᱤᱡ ᱤᱧ ᱯᱳᱭᱞᱳᱧ ᱟᱨᱟᱣᱟᱭ ᱠᱟᱱ ᱛᱟᱵᱚᱱᱟ᱾ ᱜᱩᱨᱩ ᱜᱚᱢᱠᱮᱭᱟᱜ ᱡᱟᱱᱟᱢ ᱢᱟᱦᱟ ᱤᱫᱤ ᱠᱟᱛᱮ ᱢᱤᱫ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱᱟ ᱟᱵᱚᱱᱤᱡ ᱮᱢᱮᱞᱮ ᱥᱚᱵᱟᱱ ᱥᱚᱨᱮᱱ᱾ ᱡᱚᱦᱟᱨ ᱜᱮ, ᱟᱯᱮ ᱠᱚᱴᱷᱮᱱ ᱤᱧᱟᱹᱜ ᱱᱮᱦᱚᱨ, ᱟᱯᱮ ᱠᱚᱴᱷᱮᱱ ᱤᱧᱟᱹᱜ ᱱᱮᱦᱚᱨ, ᱤᱱᱟᱹᱛᱮ ᱟᱯᱮ ᱠᱚᱴᱷᱮᱱ ᱤᱧᱟᱹᱜ ᱱᱮᱦᱚᱨ᱾ ᱱᱤᱭᱟᱹᱴᱟᱜ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱟᱹᱛᱩ ᱫᱤᱥᱚᱢ ᱫᱚ ᱛᱟᱦᱮᱸ ᱠᱟᱱᱟ ᱩᱲᱤᱥᱥᱟ ᱯᱚᱱᱚᱛ ᱨᱮᱱᱟᱜ ᱨᱟᱭᱨᱚᱝᱯᱩᱨ ᱥᱩᱨ ᱰᱟᱦᱟᱨᱰᱤ ᱟᱹᱛᱩ ᱨᱮ᱾ ᱜᱩᱨᱩ ᱜᱚᱢᱠᱮᱭᱟᱜ ᱮᱱᱮᱢ ᱫᱚ ᱛᱟᱦᱮᱸ ᱠᱟᱱᱟ ᱱᱚᱣᱟ ᱠᱷᱮᱨᱣᱟᱞ ᱥᱟᱶᱛᱟ ᱨᱮ ᱟᱹᱰᱤ ᱦᱟᱦᱟᱲ ᱜᱮᱭᱟ᱾ ᱩᱱᱤᱭᱟᱜ ᱩᱱᱦᱟᱹᱨ ᱡᱤᱭᱟᱹᱲ ᱫᱚᱦᱚ ᱞᱟᱹᱜᱤᱫ ᱟᱞᱮᱭᱟᱜ ᱥᱚᱨᱠᱟᱨᱤ ᱯᱟᱦᱴᱟ ᱥᱮᱫ ᱠᱷᱚᱱᱟᱜ ᱟᱭᱢᱟ ᱠᱟᱹᱢᱤ ᱦᱚᱨᱟ ᱥᱟᱵ ᱥᱟᱹᱨᱤ ᱠᱟᱱᱟ᱾ ᱢᱤᱫ ᱢᱤᱫ ᱛᱮᱞᱮ ᱥᱤᱜᱤᱞ ᱥᱟᱹᱨᱤᱭᱟ, ᱡᱟᱦᱟᱸ ᱠᱷᱮᱨᱣᱟᱞ ᱦᱚᱯᱚᱱᱟᱜ ᱡᱟᱦᱟᱸ ᱟᱹᱭᱫᱟᱹᱨ ᱨᱮᱱᱟᱜ ᱟᱸᱥ ᱤᱧᱤᱧ ᱯᱮᱨᱮᱡ ᱛᱟᱯᱮᱭᱟ᱾ ᱤᱧ ᱠᱷᱮᱨᱣᱟᱞ ᱥᱟᱶᱛᱟ ᱞᱟᱹᱜᱤᱫ ᱟᱭᱢᱟ ᱮᱱᱮᱢᱤᱧ ᱟᱸᱡᱚᱢ ᱠᱟᱫᱟ᱾ ᱫᱟᱨᱟᱭ ᱠᱟᱱ 2024 ᱥᱟᱞ ᱥᱮᱫ ᱠᱷᱚᱱᱟᱜ ᱚᱞᱪᱤᱠᱤ ᱛᱮ ᱚᱞᱚᱜ ᱯᱟᱲᱦᱟᱣ ᱪᱟᱹᱞᱩ ᱦᱚᱪᱚ ᱤᱧ ᱨᱤᱠᱟᱹ ᱟᱠᱟᱫᱟ᱾ ᱚᱱᱟᱛᱮ ᱟᱯᱮ ᱠᱚᱴᱷᱮᱱ ᱤᱧᱟᱹᱜ ᱱᱮᱦᱚᱨ, ᱱᱤᱭᱟᱹᱴᱟᱜ ᱤᱞᱮᱠᱥᱚᱱ ᱨᱮ ᱡᱤᱛᱠᱟᱹᱨ ᱦᱚᱪᱚᱧ ᱯᱮ, ᱥᱟᱱᱟᱢ ᱞᱮᱠᱟᱱ ᱟᱱᱟᱴ ᱠᱚᱞᱤᱧ ᱥᱚᱦᱞᱮ ᱠᱟᱯᱮᱭᱟ᱾ ᱢᱟ ᱮᱱᱠᱷᱟᱱ ᱡᱚᱦᱟᱨ ᱜᱮ᱾ ᱥᱟᱱᱟᱢ ᱠᱚᱣᱟᱜ ᱢᱟᱱᱚᱛ ᱡᱚᱦᱟᱨ ᱮᱢ ᱠᱟᱛᱮᱫ ᱜᱮ ᱛᱮᱦᱮᱧᱟᱜ ᱥᱚᱵᱷᱟ ᱫᱚ ᱱᱚᱰᱮ ᱜᱮᱵᱚᱱ ᱢᱩᱪᱟᱹᱫᱟ᱾ ᱟᱨ ᱵᱮᱴᱟ ᱥᱚᱵᱟᱱ, ᱵᱟᱵᱟ᱾ ᱡᱟᱦᱟᱸ ᱟᱵᱚᱱᱟᱜ ᱵᱚᱱᱫᱮᱡ ᱛᱟᱦᱮᱸ ᱠᱟᱱ ᱫᱚ, ᱫᱩ ᱠᱟᱹᱴᱤᱡ ᱦᱳᱭ ᱵᱟᱵᱟ, ᱟᱹᱜᱩ ᱟᱠᱚ ᱢᱮ᱾ ᱟᱹᱜᱩ ᱟᱠᱚ ᱠᱟᱹᱱᱟᱹᱧ᱾ ᱦᱮ ᱴᱟᱝᱠᱩ, ᱫᱩ ᱚᱱᱟ ᱠᱚᱪᱟ ᱨᱮᱱᱟᱜ ᱜᱮᱞᱮᱱ ᱢᱮᱱᱟᱜ ᱫᱚ, ᱫᱩ ᱥᱮ ᱟᱹᱜᱩᱭ ᱢᱮ᱾ ᱠᱚᱲᱟ ᱠᱚ, ᱟᱨ ᱛᱮᱦᱮᱧ ᱫᱚ ᱡᱚᱢᱟᱵᱚᱱ ᱟᱨ ᱵᱚᱱ ᱧᱩᱭᱟ ᱟᱨ ᱨᱟᱹᱥᱠᱟᱹᱭᱟᱵᱚᱱ᱾ ᱨᱟᱹᱥᱠᱟᱹ ᱨᱮᱵᱚᱱ ᱛᱟᱦᱮᱱᱟ᱾ ᱯᱩᱨᱟᱹ ᱫᱷᱩᱱᱟᱹᱣ ᱛᱟᱵᱚᱱ ᱯᱮ᱾ ᱭᱟ ᱴᱟᱝᱠᱩ, ᱪᱟᱠᱷᱱᱟ ᱫᱚᱭᱟ ᱵᱟᱢ ᱟᱹᱜᱩ ᱞᱮᱫ ᱫᱚ? ᱟᱪᱪᱷᱟ, ᱴᱷᱤᱠ ᱜᱮᱭᱟ᱾ ᱭᱟ, ᱨᱟᱹᱥᱠᱟᱹᱭᱟᱵᱚᱱ᱾ ᱠᱮᱥᱮᱴ ᱥᱮᱨᱮᱧ ᱪᱟᱹᱞᱩ ᱢᱮᱛᱟ ᱠᱚᱵᱤᱱ ᱥᱮ ᱫᱚ᱾ ᱛᱮᱦᱮᱧᱟᱜ ᱨᱟᱹᱥᱠᱟᱹ ᱟᱹᱰᱤ ᱱᱟᱯᱟᱭ᱾ Hello, check. ᱵᱮᱨᱮᱫ ᱯᱮ, ᱵᱮᱨᱮᱫ ᱯᱮ᱾ ᱚᱠᱚᱭ ᱯᱮ ᱧᱩᱭᱟ? ᱟᱨ ᱥᱮᱨᱮᱧ ᱪᱟᱹᱞᱩ ᱢᱮᱛᱟ ᱯᱮ ᱠᱟᱱᱟ, ᱥᱮᱨᱮᱧ ᱪᱟᱹᱞᱩ ᱦᱚᱴᱚ ᱠᱟᱜ ᱯᱮ ᱥᱮ ᱫᱚ᱾ ᱵᱟᱝᱠᱷᱟᱱ ᱰᱮᱠᱳᱨᱮᱴᱟᱨ ᱢᱮᱛᱟᱭ ᱯᱮ, ᱥᱮᱨᱮᱧ ᱪᱟᱹᱞᱩᱭ ᱢᱮ᱾ ᱰᱮᱠᱳᱨᱮᱴᱟᱨ ᱵᱟᱹᱵᱩ᱾ ᱠᱷᱚᱱ ᱡᱤᱭᱟᱹᱲ ᱯᱮ ᱫᱚᱦᱚ ᱟᱠᱟᱫᱮᱭᱟ, ᱦᱮᱸ? ᱦᱮ ᱪᱩᱣᱟᱹᱲ, ᱟᱹᱵᱤᱱ ᱫᱚ ᱪᱮᱫ ᱭᱟ? ᱚᱠᱚᱭ ᱦᱤᱡᱩᱜ ᱢᱮᱛᱟᱜ ᱵᱤᱱᱟᱭ? ᱫᱳ, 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 ᱱᱚᱣᱟ ᱵᱷᱤᱴᱟᱹ ᱠᱷᱚᱱᱟᱜ ᱱᱤᱛ ᱜᱮ ᱩᱰᱩᱠ ᱪᱟᱞᱟᱣ ᱡᱚᱝ ᱵᱤᱱ᱾ ᱛᱮᱧᱟᱝ, ᱜᱩᱨᱩ ᱜᱚᱢᱠᱮ ᱡᱟᱱᱟᱢ ᱢᱟᱦᱟ ᱢᱟᱱᱟᱣ ᱨᱮ ᱦᱟᱺᱰᱤ ᱯᱟᱹᱣᱨᱟᱹ ᱧᱩ ᱫᱚ ᱚᱠᱚᱭ ᱪᱮᱫ ᱟᱫ ᱯᱮᱭᱟ, ᱦᱮᱸ? ᱟᱯᱮ ᱫᱚ ᱠᱷᱮᱨᱣᱟᱞ ᱥᱮ ᱠᱷᱮᱨᱣᱟᱞ ᱥᱟᱶᱛᱟ ᱨᱮ ᱯᱮᱴᱮᱡ ᱠᱟᱱᱟ ᱯᱮᱭᱟ? ᱮᱭ ᱚᱫᱚᱢ, ᱦᱚᱲ ᱩᱨᱩᱢ ᱠᱟᱛᱮ ᱠᱟᱛᱷᱟ ᱨᱚᱲ ᱥᱮᱬᱟᱭ ᱵᱤᱱ᱾ ᱠᱚᱲᱟ ᱠᱚ, ᱱᱩᱠᱤᱱ ᱫᱚ ᱴᱷᱩᱠᱟᱹᱣ ᱠᱤᱱ ᱯᱮ ᱠᱷᱟᱪᱮ᱾ ᱨᱤᱞᱟᱹᱢᱟᱞᱟ ᱥᱟᱶᱛᱟ ᱨᱮ ᱡᱚᱛᱷᱟᱛ ᱠᱟᱱᱟ ᱯᱮ ᱦᱮᱸᱫᱮ ᱠᱩᱭᱟᱹ᱾ ᱚᱱᱟ ᱛᱮᱜᱮ ᱯᱮ ᱡᱚᱢᱟ ᱥᱟᱦᱟᱡᱽ ᱡᱟᱜᱟᱛᱤᱭᱟᱹ᱾ ᱦᱮᱞᱳ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱟᱯᱮᱭᱟᱜ ᱚᱠᱛᱚ ᱫᱚ ᱟᱨ ᱦᱟᱺᱰᱤ ᱯᱟᱹᱣᱨᱟᱹ ᱨᱮᱱᱟᱜ ᱢᱟᱦᱟ ᱫᱚ ᱵᱟᱝ ᱠᱟᱱᱟ᱾ ᱚᱱᱟ ᱫᱚ ᱟᱜᱟᱢ ᱫᱤᱥᱟᱹ ᱨᱮᱱᱟᱜ ᱢᱟᱦᱟ ᱠᱟᱱᱟ᱾ ᱟᱯᱮᱭᱟᱜ ᱚᱠᱛᱚ ᱫᱚ ᱟᱨ 30 ᱢᱤᱱᱤᱴ ᱵᱟᱹᱠᱤ ᱢᱮᱱᱟᱜᱼᱟ᱾ ᱚᱱᱟ ᱵᱮᱜᱚᱨ ᱥᱟᱶᱛᱟ ᱪᱮᱛᱟᱱ, ᱡᱟᱹᱛ ᱪᱮᱛᱟᱱ, ᱚᱞ ᱪᱮᱛᱟᱱ, ᱯᱟᱹᱨᱥᱤ ᱪᱮᱛᱟᱱ, ᱥᱟᱶᱦᱮᱫ ᱪᱮᱛᱟᱱ, ᱞᱟᱠᱪᱟᱨ ᱪᱮᱛᱟᱱ ᱫᱩᱞᱟᱹᱲ ᱫᱟᱛᱟᱨ ᱞᱟᱹᱜᱤᱫ ᱚᱱᱟ ᱨᱮᱭᱟᱜ ᱢᱤᱫ ᱢᱟᱨᱟᱝ ᱡᱚᱥ ᱠᱟᱱᱟ᱾ ᱵᱩᱡᱷᱟᱹᱣ ᱠᱮᱫᱟ ᱯᱮ? ᱟᱞᱮᱭᱟᱜ ᱛᱩᱞᱟᱹ ᱡᱚᱠᱷᱟ ᱫᱚ ᱵᱟᱝ ᱦᱩᱭᱩᱜ ᱛᱟᱵᱤᱱᱟ᱾ ᱟᱞᱮ ᱫᱚ ᱪᱮᱫᱟᱜ ᱥᱮ ᱡᱩᱜᱽ ᱥᱟᱶ ᱛᱟᱞ ᱢᱤᱞᱟᱹᱣ ᱠᱟᱛᱮ ᱛᱟᱲᱟᱢ ᱞᱮ ᱥᱮᱬᱟ ᱟᱠᱟᱫᱼᱟ᱾ ᱵᱩᱡᱷᱟᱹᱣ ᱠᱮᱫᱟ ᱵᱤᱱ? ᱥᱚᱵᱟᱨᱟᱢ ᱵᱟᱹᱵᱩ, ᱨᱟᱹᱥᱠᱟᱹ ᱨᱮᱱᱟᱜ ᱫᱚ ᱵᱟᱫᱷᱟ ᱫᱚ ᱵᱟᱹᱱᱩᱜ ᱠᱟᱫᱟ᱾ ᱩᱱᱟᱹᱜ ᱜᱮ ᱡᱩᱫᱤ ᱨᱟᱹᱥᱠᱟᱹ ᱥᱟᱱᱟᱭᱮᱫ ᱠᱷᱟᱱ, ᱛᱚᱵᱮ ᱮᱴᱟᱜ ᱡᱟᱹᱛᱤᱭᱟᱜ ᱥᱮᱨᱮᱧ ᱫᱚ ᱪᱮᱫᱟᱜ? ᱟᱵᱚᱱᱟᱜ ᱥᱮᱨᱣᱟ ᱨᱮᱫᱚ ᱢᱚᱱᱮᱨ ᱢᱚᱛᱚ ᱥᱟᱥᱛᱚ ᱨᱮᱱᱟᱜ ᱮᱱᱮᱡ ᱥᱮᱨᱮᱧ ᱢᱮᱱᱟᱜ ᱠᱟᱫᱟ, ᱚᱱᱟ ᱛᱮᱵᱚᱱ ᱨᱟᱹᱥᱠᱟᱹᱭ ᱢᱟ᱾ ᱛᱚᱵᱮ ᱪᱮᱫᱟᱜ ᱛᱮᱦᱮᱧ ᱩᱱᱟᱹᱜ ᱢᱤᱨᱜᱤ ᱡᱟᱲ ᱦᱚᱲ ᱞᱮᱠᱟ ᱵᱚᱱ ᱞᱟᱠᱟ ᱞᱩᱠᱲᱩᱜ ᱠᱟᱱᱟ? ᱚᱱᱟ ᱛᱮᱜᱮ ᱛᱚ ᱟᱵᱚᱱᱟᱜ ᱥᱮᱨᱣᱟ ᱨᱮᱱᱟᱜ ᱮᱱᱮᱡ ᱥᱮᱨᱮᱧ ᱢᱟᱞᱚᱴ ᱪᱟᱵᱟᱜ ᱠᱟᱱᱟ᱾ ᱵᱟᱝ, ᱵᱟᱝ, ᱵᱟᱝᱞᱮ ᱵᱟᱛᱟᱣᱟ᱾ ᱠᱷᱮᱨᱣᱟᱞ ᱦᱚᱯᱚᱱ ᱰᱟᱯᱟ ᱴᱩᱯᱩᱨ ᱫᱚ ᱟᱞᱮ ᱫᱚ ᱵᱟᱝᱞᱮ ᱠᱩᱥᱤᱭᱟᱜᱼᱟ᱾ ᱛᱮᱧᱟᱝ, ᱟᱢ ᱫᱚ ᱦᱚᱲ ᱥᱮ ᱫᱤᱠᱩᱭᱟ? ᱢᱚᱱᱮ ᱦᱩᱭᱩᱜ ᱠᱟᱱᱟ ᱟᱢ ᱫᱚ ᱠᱷᱮᱨᱣᱟᱞ ᱥᱟᱶᱛᱟ ᱨᱮᱫᱚ ᱵᱟᱝ ᱮᱢ ᱡᱟᱱᱟᱢ ᱟᱠᱟᱱᱟ᱾ ᱟᱯᱮ ᱞᱮᱠᱟᱱ ᱦᱚᱲ ᱜᱮᱛᱚ ᱥᱟᱹᱨᱤ ᱫᱷᱚᱨᱚᱢ ᱵᱚᱫᱚᱞ ᱛᱮ ᱦᱤᱱᱫᱩ ᱫᱷᱚᱨᱚᱢ ᱯᱮ ᱚᱞᱟᱜᱼᱟ᱾ ᱟᱭᱳ ᱟᱲᱟᱝ ᱚᱞ ᱯᱮ, ᱟᱭᱳ ᱟᱲᱟᱝ ᱛᱮ ᱨᱚᱲ ᱯᱮ ᱞᱟᱡᱟᱜᱼᱟ᱾ ᱟᱯᱮ ᱫᱚ ᱠᱷᱮᱨᱣᱟᱞ ᱥᱮ ᱠᱷᱮᱨᱣᱟᱞ ᱥᱟᱶᱛᱟ ᱨᱮᱱ ᱯᱮᱴᱮᱡ ᱛᱮᱫ? ᱦᱮᱸ, ᱦᱮᱸ, ᱟᱞᱮ ᱵᱟᱝᱠᱷᱟᱱ ᱯᱮᱴᱮᱡ, ᱟᱯᱮ ᱫᱚ ᱠᱷᱮᱨᱣᱟᱞ ᱥᱟᱶᱛᱟ ᱨᱮᱱ ᱱᱤᱯᱷᱩᱴ ᱮᱲᱳ᱾ ᱪᱮᱫᱟᱜ ᱥᱮ ᱟᱞᱮ ᱫᱚ ᱡᱩᱜᱽ ᱥᱟᱶ ᱛᱟᱞ ᱢᱤᱞᱟᱹᱣ ᱠᱟᱛᱮ ᱛᱟᱲᱟᱢ ᱞᱮ ᱥᱮᱬᱟ ᱟᱠᱟᱫᱟ᱾ ᱦᱤᱱᱫᱤ ᱫᱚ ᱨᱟᱥᱴᱨᱚ ᱵᱷᱟᱥᱟ ᱠᱟᱱᱟ, ᱚᱱᱟᱛᱮ ᱦᱤᱱᱫᱤ ᱥᱮᱨᱮᱧ ᱪᱟᱹᱞᱩ ᱠᱟᱛᱮ ᱫᱚ ᱠᱟᱹᱭ ᱞᱮᱠᱟ ᱫᱚ ᱵᱟᱝᱞᱮ ᱵᱩᱡᱷᱟᱹᱣ ᱟᱠᱟᱫᱟ᱾ ᱠᱟᱹᱭ ᱫᱚ ᱵᱟᱝ ᱠᱟᱱᱟ ᱵᱟᱵᱟ, ᱱᱟᱥᱮᱱᱟᱜ ᱵᱩᱡᱷᱟᱹᱣ ᱨᱮᱱᱟᱜ ᱨᱤᱠᱟᱹᱭ ᱵᱤᱱ᱾ ᱚᱠᱟ ᱚᱠᱛᱚ ᱨᱮ ᱚᱠᱟ ᱞᱟᱜᱟᱜᱼᱟ, ᱚᱱᱟ ᱜᱮ ᱵᱮᱥ ᱫᱚ ᱵᱩᱡᱷᱟᱹᱜᱼᱟ᱾ ᱢᱚᱱᱮ ᱠᱟᱜ ᱵᱤᱱ, ᱫᱟᱸᱥᱟᱭ ᱨᱮ ᱫᱚᱝ ᱵᱤᱱ ᱥᱮᱨᱮᱧᱟ, ᱚᱱᱟ ᱦᱚᱸᱛᱚ ᱵᱟᱭ ᱥᱚᱵᱷᱟᱜᱼᱟ᱾ ᱥᱟᱠᱨᱟᱛ ᱨᱮ ᱥᱚᱦᱨᱟᱭ ᱵᱤᱱ ᱥᱮᱨᱮᱧᱟ, ᱚᱱᱟ ᱦᱚᱸᱛᱚ ᱵᱟᱭ ᱥᱚᱵᱷᱟᱜᱼᱟ᱾ ᱚᱱᱟᱛᱮ ᱟᱞᱮᱭᱟᱜ ᱢᱮᱱ ᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱨᱮᱫᱚ ᱥᱟᱥᱛᱚ ᱨᱮᱱᱟᱜ ᱮᱱᱮᱡ ᱥᱮᱨᱮᱧ ᱜᱮ ᱥᱚᱵᱷᱟᱜᱼᱟ᱾ ᱛᱚᱵᱮ ᱟᱱᱟᱜ ᱩᱱᱤᱭᱟᱜ ᱟᱛᱢᱟ ᱨᱮ ᱥᱟᱱᱛᱤ ᱧᱟᱢᱟ᱾ ᱟᱯᱮᱭᱟᱜ ᱥᱩᱥᱟᱹᱨᱤᱭᱟᱹ ᱞᱮᱠᱟᱱ ᱥᱟᱹᱣᱠᱟᱹᱲᱤ ᱠᱟᱛᱷᱟ ᱟᱸᱡᱚᱢ ᱨᱮᱱᱟᱜ ᱚᱠᱛᱚ ᱵᱟᱹᱱᱩᱜᱼᱟ᱾ ᱥᱚᱡᱷᱮ ᱠᱟᱛᱷᱟ ᱛᱮ ᱢᱮᱱ ᱜᱟᱱᱚᱜᱼᱟ, ᱚᱠᱟ ᱦᱤᱞᱳᱜ ᱚᱠᱚᱭᱟᱜ ᱟᱣᱛᱟ ᱨᱮᱯᱮ ᱯᱟᱲᱟᱜᱼᱟ ᱵᱟᱝ, ᱟᱹᱰᱤ ᱡᱳᱨ ᱠᱚ ᱚᱫᱷᱟᱣ ᱯᱮᱭᱟ᱾ ᱠᱚᱲᱟ ᱠᱚ, ᱪᱚᱞᱚ ᱵᱚᱱ᱾ ᱪᱟᱞᱟᱜ ᱯᱮ ᱫᱚ᱾ ᱦᱟᱦᱟᱲᱟ, ᱟᱹᱰᱤ ᱦᱟᱦᱟᱲᱟ᱾ ᱨᱤᱞᱟᱹᱢᱟᱞᱟ ᱠᱷᱮᱨᱣᱟᱞ ᱥᱟᱶᱛᱟ ᱨᱮᱱ ᱢᱟᱹᱱᱢᱤᱭᱟᱜ ᱩᱭᱦᱟᱹᱨ᱾ ᱨᱟᱹᱯᱩᱫ ᱞᱟᱸᱫᱩᱲ ᱜᱮᱠᱚ ᱨᱤᱠᱟᱹᱭᱟ ᱨᱤᱞᱟᱹᱢᱟᱞᱟ ᱥᱟᱶᱛᱟ ᱵᱟᱠᱷᱳᱞ ᱨᱮᱱᱟᱜ ᱚᱲᱟᱜ ᱫᱩᱣᱟᱹᱨ᱾ ᱤᱧ ᱟᱢ ᱵᱟᱨ ᱦᱚᱲ ᱫᱚ ᱪᱮᱫ ᱮᱢ ᱪᱤᱠᱟᱹᱭᱟ? ᱮᱦᱚ ᱠᱷᱮᱨᱣᱟᱞ, ᱛᱮᱦᱮᱧ ᱮᱵᱷᱮᱱᱚᱜ ᱯᱮ᱾ ᱟᱨᱮ ᱡᱟᱹᱛ ᱪᱮᱛᱟᱱ, ᱟᱨᱮ ᱥᱟᱶᱛᱟ ᱪᱮᱛᱟᱱ, ᱚᱞ ᱪᱮᱛᱟᱱ, ᱯᱟᱹᱨᱥᱤ ᱪᱮᱛᱟᱱ, ᱟᱨᱮ ᱥᱟᱶᱛᱟ ᱪᱮᱛᱟᱱ ᱡᱟᱦᱟᱸᱭ ᱱᱟᱦᱟᱪᱟᱨ ᱠᱚ ᱪᱟᱞᱟᱣ ᱮᱫᱟ, ᱚᱱᱠᱟᱱ ᱟᱬᱜᱟᱭᱟ ᱦᱚᱲ ᱫᱚ ᱫᱮᱵᱚᱱ ᱦᱮᱞᱮᱡ ᱠᱚᱣᱟ᱾ ᱠᱷᱮᱨᱣᱟᱞ, ᱤᱧ ᱥᱟᱞᱟᱜ ᱵᱮᱢᱟᱱ ᱠᱟᱛᱮ ᱟᱢ ᱥᱟᱞᱟᱜ ᱫᱚᱢ ᱪᱟᱵᱟᱭᱮᱱᱟ ᱭᱟ᱾ ᱭᱟ ᱠᱷᱮᱨᱣᱟᱞ, ᱟᱢᱟᱜ ᱵᱤᱥ ᱰᱟᱴᱟ ᱫᱚ ᱤᱧ ᱜᱤᱧ ᱨᱟᱹᱯᱩᱫ ᱜᱚᱫ ᱠᱟᱛᱟᱢᱟ᱾ ᱭᱟ ᱠᱷᱮᱨᱣᱟᱞ, ᱤᱧᱟᱜ ᱫᱟᱭᱟ ᱫᱩᱞᱟᱹᱲ ᱛᱮᱜᱮ ᱟᱢᱤᱡ ᱢᱤᱥᱨᱟ ᱫᱚ ᱤᱧᱟᱜ ᱚᱲᱟᱜ ᱨᱮ ᱠᱤᱢᱤᱱ ᱨᱩᱯ ᱛᱮ ᱩᱰᱩᱠ ᱵᱚᱞᱚᱱ ᱠᱟᱱ ᱛᱟᱦᱮᱱᱟ, ᱢᱮᱱᱠᱷᱟᱱ ᱟᱫᱚ ᱵᱟᱝ, ᱩᱱᱤ ᱠᱚᱞᱚᱝᱠᱤᱱᱤ ᱠᱤᱢᱤᱱ ᱫᱚᱦᱚ ᱫᱚ ᱵᱟᱝ ᱥᱟᱱᱟᱧ ᱠᱟᱱᱟ᱾ ᱡᱟᱦᱟᱸ ᱞᱮᱠᱟ ᱛᱮᱜᱮ ᱮᱲᱮ ᱠᱟᱛᱷᱟ ᱥᱟᱹᱨᱤ ᱦᱚᱪᱚ ᱠᱟᱛᱮ, ᱪᱚᱞᱮ ᱵᱚᱞᱮ ᱠᱚᱣᱥᱚᱞ ᱠᱟᱛᱮ ᱱᱚᱣᱟ ᱚᱲᱟᱜ ᱠᱷᱚᱱᱟᱜ ᱫᱩᱧ ᱛᱷᱟᱹᱭᱟᱹ ᱛᱩᱫ ᱦᱚᱪᱚᱭᱮᱭᱟ᱾ ᱦᱮᱸ, ᱦᱮᱸ, ᱛᱷᱟᱹᱭᱟᱹ ᱛᱩᱫ ᱦᱚᱪᱚᱭᱮᱭᱟ᱾ ᱵᱮᱴᱟ ᱥᱚᱵᱚᱱ, ᱦᱮᱡ ᱞᱮᱱ ᱢᱮᱥᱮ᱾ ᱪᱮᱫ ᱟᱫᱚᱧ ᱦᱚᱦᱚᱣᱟᱢ ᱠᱟᱱᱟ? ᱫᱤᱥᱟᱹ ᱵᱟᱹᱱᱩᱜ ᱛᱟᱢᱟ? ᱵᱟᱵᱟ! ᱟᱢ ᱵᱟᱹᱦᱩ ᱫᱚ ᱪᱮᱫ ᱥᱟᱲᱮ ᱵᱟᱲᱟ ᱟᱠᱟᱫᱮᱭᱟ? ᱵᱟᱵᱟ! ᱚᱱᱟᱛᱮ ᱱᱚᱣᱟ ᱟᱛᱳ ᱴᱚᱞᱟ ᱯᱟᱲᱟ ᱨᱮ ᱥᱟᱱᱟᱢ ᱠᱚᱲᱟ ᱥᱟᱞᱟᱜ ᱮ ᱨᱚᱲ ᱞᱟᱸᱫᱟᱭᱟ? ᱵᱟᱵᱟ! ᱵᱟᱵᱟ! ᱥᱚᱵᱚᱱ, ᱱᱚᱝᱠᱟᱱ ᱠᱤᱢᱤᱱ ᱠᱚᱫᱚ ᱱᱚᱣᱟ ᱥᱚᱨᱮᱱ ᱵᱟᱠᱷᱳᱞ ᱨᱮᱫᱚ ᱢᱤᱫ ᱵᱮᱲᱟ ᱦᱚᱸ ᱫᱩᱲᱩᱵ ᱛᱮᱸᱜᱚ ᱨᱮᱱᱟᱜ ᱴᱷᱟᱶ ᱜᱮ ᱵᱟᱹᱱᱩᱜ ᱛᱟᱠᱚᱣᱟ᱾ ᱵᱩᱡᱷᱟᱹᱣ ᱠᱮᱫᱟᱢ? ᱵᱟᱵᱟ! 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 ᱪᱮᱫ ᱠᱟᱛᱷᱟ ᱫᱚᱢ ᱟᱸᱡᱚᱢ ᱟᱹᱫᱤᱧᱟ ᱵᱟᱵᱟ? ᱱᱚᱣᱟ ᱠᱟᱛᱷᱟ ᱠᱤ ᱥᱟᱹᱨᱤ ᱥᱮ ᱮᱲᱮ ᱜᱮᱭᱟ? ᱵᱟᱝ, ᱵᱟᱝ, ᱱᱚᱣᱟ ᱠᱟᱛᱷᱟ ᱫᱚ ᱵᱟᱲᱟᱭ ᱛᱮᱜᱮ ᱦᱩᱭᱱᱟ᱾ ᱦᱮᱸ, ᱦᱮᱸ, ᱵᱟᱲᱟᱭ ᱛᱮᱜᱮ ᱦᱩᱭᱱᱟ᱾ ᱢᱩᱞᱤ, ᱢᱩᱞᱤ, ᱦᱮᱡ ᱞᱮᱱ ᱢᱮᱥᱮ᱾ ᱪᱮᱫ ᱤᱧ ᱦᱚᱦᱚᱣᱟᱢ ᱠᱟᱱᱟ? ᱫᱤᱥᱟᱹ ᱵᱟᱹᱱᱩᱜ ᱛᱟᱢᱟ? ᱪᱮᱫ ᱮᱢ ᱪᱤᱠᱟᱹ ᱠᱮᱫᱟ? ᱟᱨᱦᱚᱸᱢ ᱥᱟᱹᱣᱠᱟᱹᱲᱤ ᱠᱟᱱᱟ? ᱡᱤᱛᱟᱹ, ᱪᱮᱫ ᱠᱟᱛᱷᱟᱢ ᱞᱟᱹᱭᱫᱟ ᱡᱤᱛᱟᱹ? ᱵᱟᱵᱟ ᱫᱚ ᱛᱤᱥ ᱠᱷᱚᱱᱟᱜ ᱱᱚᱝᱠᱟᱱ ᱵᱮᱵᱟᱹᱲᱤᱡ ᱟᱨ ᱵᱮᱵᱟᱹᱲᱤᱡ ᱱᱟᱦᱟᱪᱟᱨ ᱨᱮᱢ ᱟᱬᱜᱚ ᱟᱠᱟᱱᱟ? ᱵᱟᱵᱟᱭ ᱢᱮᱱᱫᱟᱭ ᱵᱟᱝᱢᱟ ᱥᱟᱱᱟᱢ ᱟᱛᱳ ᱨᱮᱱ ᱠᱚᱲᱟ ᱥᱟᱶ ᱮᱢ ᱨᱚᱲ ᱞᱟᱸᱫᱟᱭᱮᱫᱟ᱾ ᱡᱤᱛᱟᱹ, ᱱᱚᱣᱟ ᱠᱚᱫᱚ ᱡᱚᱛᱚ ᱮᱲᱮ ᱠᱟᱛᱷᱟ ᱠᱟᱱᱟ ᱡᱤᱛᱟᱹ, ᱱᱚᱣᱟ ᱫᱚ ᱡᱚᱛᱚ ᱮᱲᱮ ᱠᱟᱛᱷᱟ ᱠᱟᱱᱟ᱾ ᱵᱟᱝ, ᱵᱟᱝ, ᱟᱢ ᱢᱟᱹᱭᱡᱩ ᱫᱚ ᱫᱟᱞ ᱫᱟᱞ ᱛᱮᱜᱮ ᱞᱟᱝ ᱫᱟᱞ ᱜᱚᱡ ᱢᱮᱭᱟ᱾ ᱵᱟᱝ ᱡᱤᱛᱟᱹ, ᱟᱢ ᱫᱚ ᱟᱞᱚᱢ ᱫᱟᱞᱤᱧᱟ ᱡᱤᱛᱟᱹ, ᱟᱞᱚᱢ ᱫᱟᱞᱤᱧᱟ ᱡᱤᱛᱟᱹ, ᱟᱞᱚᱢ ᱫᱟᱞᱤᱧᱟ ᱡᱤᱛᱟᱹ᱾ ᱢᱩᱞᱤ, ᱢᱩᱞᱤ, ᱤᱧ ᱪᱟᱞᱟᱜ ᱞᱟᱦᱟ ᱨᱮ ᱞᱟᱹᱭ ᱦᱚᱴᱚᱣᱟᱢ ᱠᱟᱱᱟ, ᱱᱚᱣᱟ ᱵᱷᱤᱴᱟᱹ ᱠᱷᱚᱱᱟᱜ ᱮᱢ ᱩᱰᱩᱠ ᱪᱟᱞᱟᱣ ᱡᱚᱝᱟ᱾ ᱵᱤᱱᱟᱹ ᱫᱳᱥ ᱛᱮ ᱠᱚ ᱫᱳᱥ ᱠᱤᱫᱤᱧᱟ᱾ ᱱᱩᱠᱩ ᱫᱚ ᱪᱟᱸᱫᱚ, ᱟᱞᱚᱢ ᱤᱠᱟᱹ ᱠᱚᱣᱟ ᱪᱟᱸᱫᱚ, ᱟᱞᱚᱢ ᱤᱠᱟᱹ ᱠᱚᱣᱟ᱾ ᱫᱷᱚᱨᱚᱢ ᱨᱮᱱᱟᱜ ᱦᱟᱺᱰᱤ ᱯᱟᱹᱣᱨᱟᱹ ᱧᱩ ᱫᱚ ᱵᱚᱱ ᱧᱩᱭᱟ᱾ ᱫᱷᱚᱨᱚᱢ ᱨᱮᱱᱟᱜ ᱦᱟᱺᱰᱤ ᱯᱟᱹᱣᱨᱟᱹ ᱧᱩ ᱫᱚ ᱵᱚᱱ ᱧᱩᱭᱟ᱾ ᱟᱹᱛᱷᱟᱹᱲᱤᱭᱟᱹ ᱧᱩ ᱫᱚ ᱢᱮᱱᱠᱷᱟᱱ ᱵᱟᱝ ᱜᱮ ᱵᱩᱜᱤᱭᱟ᱾ ᱟᱹᱛᱷᱟᱹᱲᱤᱭᱟᱹ ᱧᱩ ᱫᱚ ᱢᱮᱱᱠᱷᱟᱱ ᱵᱟᱝ ᱜᱮ ᱵᱩᱜᱤᱭᱟ᱾ ᱢᱤᱫ ᱜᱮᱞᱟᱥᱮᱢ ᱧᱩ ᱞᱮᱠᱷᱟᱱ ᱨᱟᱱ ᱞᱮᱠᱟ ᱜᱮᱭ ᱠᱟᱹᱢᱤᱭᱟ᱾ ᱵᱟᱨ ᱜᱮᱞᱟᱥᱮᱢ ᱧᱩ ᱞᱮᱠᱷᱟᱱ ᱵᱤᱥ ᱞᱮᱠᱟ ᱜᱮᱭ ᱠᱟᱹᱢᱤᱭᱟ᱾ ᱟᱹᱛᱷᱟᱹᱲᱤᱭᱟᱹ ᱧᱩ ᱫᱚ ᱢᱮᱱᱠᱷᱟᱱ ᱵᱟᱝᱜᱮ ᱵᱩᱜᱤᱭᱟ᱾ ᱟᱯᱮᱭᱟᱜ ᱚᱠᱛᱚ ᱫᱚ ᱟᱨ 10 ᱢᱤᱱᱤᱴ ᱵᱟᱹᱠᱤ ᱢᱮᱱᱟᱜᱼᱟ᱾ ᱟᱯᱮᱭᱟᱜ ᱚᱠᱛᱚ ᱫᱚ ᱟᱨ 10 ᱢᱤᱱᱤᱴ ᱵᱟᱹᱠᱤ ᱢᱮᱱᱟᱜᱼᱟ᱾ 10 ᱢᱤᱱᱤᱴ ᱢᱚᱫᱽᱫᱷᱮ ᱨᱮᱜᱮ᱾ ᱵᱟᱝᱜᱮ ᱵᱩᱜᱤᱭᱟ᱾ ᱟᱪᱪᱷᱟ ᱯᱮᱲᱟ ᱢᱟᱹᱭ, ᱦᱟᱯᱮ ᱥᱮ ᱛᱤᱸᱜᱩ ᱞᱮᱱ ᱢᱮ, ᱠᱟᱛᱷᱟ ᱫᱚ ᱟᱸᱡᱚᱢ ᱛᱟᱨᱟᱭ ᱢᱮ᱾ ᱠᱟᱛᱷᱟ ᱫᱚ ᱦᱩᱭᱩᱜ ᱠᱟᱱᱟ, ᱪᱮᱫᱟᱜ ᱪᱚ ᱤᱧᱟᱜ ᱚᱱᱛᱚᱨᱮᱢ ᱡᱷᱟᱹᱞᱤᱭᱮᱱᱟ᱾ ᱤᱧᱟᱜ ᱚᱱᱛᱚᱨᱮ ᱞᱟᱹᱭᱫᱟᱭ, ᱟᱢ ᱜᱮ ᱤᱧᱤᱡ ᱡᱤᱵᱚᱱ ᱡᱩᱨᱤ᱾ ᱯᱮᱲᱟ ᱢᱟᱹᱭ, ᱱᱚᱣᱟ ᱠᱟᱛᱷᱟ ᱞᱟᱹᱭ ᱠᱟᱛᱮ ᱠᱤ ᱵᱟᱹᱲᱤᱡ ᱟᱠᱟᱱᱟ? ᱵᱟᱝ ᱵᱟᱹᱲᱤᱡ ᱠᱟᱱᱟ ᱯᱮᱲᱟ ᱫᱟ᱾ ᱟᱪᱪᱷᱟ ᱯᱮᱲᱟ ᱢᱟᱹᱭ, ᱥᱤᱧ ᱪᱟᱸᱫᱚ ᱦᱚᱸᱭ ᱦᱟᱹᱥᱩᱨᱚᱜ ᱠᱟᱱᱟ, ᱪᱚᱞᱚ ᱚᱲᱟᱜ ᱛᱮᱜᱮ ᱞᱟᱝ ᱪᱟᱞᱟᱜᱼᱟ᱾ ᱟᱪᱪᱷᱟ, ᱪᱚᱞᱚ ᱛᱟᱦᱞᱮ ᱚᱲᱟᱜ ᱛᱮᱜᱮ᱾ ᱟᱪᱪᱷᱟ ᱯᱮᱲᱟ ᱢᱟᱹᱭ, ᱥᱤᱧ ᱪᱟᱸᱫᱚ ᱦᱚᱸᱭ ᱦᱟᱹᱥᱩᱨ ᱦᱤᱡᱩᱜ ᱠᱟᱱᱟ, ᱟᱹᱰᱤ ᱡᱚᱞᱫᱤ ᱞᱟᱝ ᱪᱟᱞᱟᱜᱼᱟ᱾ ᱯᱮᱲᱟ ᱢᱟᱹᱭ, ᱯᱮᱲᱟ ᱢᱟᱹᱭ, ᱪᱚᱞᱚ, ᱪᱚᱞᱚ ᱞᱟᱝ ᱪᱟᱞᱟᱣ ᱞᱮᱱ ᱜᱮ᱾ ᱟᱪᱪᱷᱟ ᱯᱮᱲᱟ ᱫᱟ, ᱟᱢ ᱫᱚᱢ ᱰᱟᱺᱜᱩᱣᱟᱹ ᱜᱮᱭᱟ? ᱯᱮᱲᱟ ᱢᱟᱹᱭ, ᱮᱠᱟᱞ ᱰᱟᱺᱜᱩᱣᱟᱹ, ᱰᱟᱺᱜᱩᱣᱟᱹ ᱩᱛᱟᱹᱨ, ᱰᱟᱺᱜᱩᱣᱟᱹ ᱥᱩᱢᱩᱝ ᱫᱚ ᱵᱟᱝ, ᱱᱤᱪᱷᱚᱨᱟ ᱰᱟᱺᱜᱩᱣᱟᱹ᱾ ᱥᱟᱵᱟᱥ ᱛᱮᱭᱟᱝ ᱥᱟᱵᱟᱥ, ᱛᱤᱥ ᱠᱚᱨᱮ ᱟᱢ ᱰᱟᱺᱜᱩᱣᱟᱹᱭᱮᱱᱟ? ᱮ ᱡᱩᱣᱟᱹᱲ, ᱟᱹᱵᱤᱱᱟᱜ ᱫᱚ ᱪᱮᱫ ᱪᱟᱞᱟᱜ ᱠᱟᱱ ᱛᱟᱹᱵᱤᱱᱟ, ᱦᱮᱸ? ᱱᱚᱣᱟ ᱪᱟᱠᱩ ᱵᱤᱱ ᱧᱮᱞ ᱮᱫᱟ? ᱱᱚᱣᱟ ᱪᱟᱠᱩ ᱛᱮᱜᱮ ᱟᱹᱵᱤᱱᱟᱜ ᱡᱤᱣᱤ ᱫᱚᱧ ᱱᱟᱥᱟᱣ ᱜᱚᱫ ᱠᱮᱫᱟ ᱵᱤᱱᱟ᱾ ᱡᱟᱶᱟᱭ, ᱪᱮᱫ ᱚᱱᱟ ᱪᱟᱠᱩ ᱩᱫᱩᱜ ᱠᱟᱛᱮ ᱫᱚᱵᱤᱱ ᱫᱮᱠᱷᱟᱣ ᱮᱫᱟ? ᱱᱩᱠᱤᱱ ᱫᱚ ᱟᱹᱞᱤᱧ ᱜᱮᱞᱤᱧ ᱵᱷᱮᱡᱟ ᱟᱠᱟᱫ ᱠᱤᱱᱟ ᱟᱹᱵᱤᱱ ᱟᱹᱠᱤᱱ ᱞᱟᱹᱜᱤᱫ᱾ ᱪᱤ, ᱪᱤ, ᱡᱟᱶᱟᱭ, ᱪᱤ, ᱱᱟᱥᱮᱱᱟᱜ ᱦᱚᱸ ᱞᱟᱡᱟᱣ ᱵᱟᱝ ᱵᱤᱱ ᱵᱩᱡᱷᱟᱹᱣ ᱮᱫᱟ? ᱚᱲᱟᱜ ᱨᱮ ᱵᱟᱹᱦᱩ ᱜᱤᱫᱽᱨᱟᱹ ᱛᱟᱦᱮᱸ ᱛᱩᱞᱩᱡ ᱱᱚᱝᱠᱟ ᱱᱚᱡᱽᱨᱟ ᱠᱟᱹᱢᱤ ᱨᱮᱵᱤᱱ ᱫᱷᱩᱨᱟᱹᱣ ᱠᱟᱱᱟ᱾ ᱟᱨ ᱱᱩᱠᱩ ᱠᱩᱲᱤ ᱜᱤᱫᱽᱨᱟᱹ ᱦᱚᱸ ᱡᱟᱶᱟᱭ ᱵᱟᱝ ᱡᱩᱴᱟᱹᱣ ᱠᱟᱛᱮ ᱵᱟᱹᱦᱩᱣᱟᱱ ᱠᱚᱲᱟ ᱥᱟᱞᱟᱜ ᱠᱚ ᱡᱚᱞᱮ ᱡᱚᱞᱮ ᱵᱟᱲᱟᱜᱼᱟ᱾ ᱛᱚ ᱱᱤᱛ ᱜᱮ ᱪᱟᱞᱟᱣ ᱜᱚᱫᱚᱜ ᱵᱤᱱ ᱟᱨ ᱱᱚᱝᱠᱟ ᱵᱮᱵᱟᱹᱲᱤᱡ ᱟᱞᱚᱵᱤᱱ ᱠᱟᱹᱢᱤᱭᱟ᱾ ᱪᱟᱞᱟᱣ ᱜᱚᱫᱚᱜ ᱵᱤᱱ᱾ ᱚᱱᱟ ᱛᱮᱠᱚ ᱢᱮᱱ ᱟᱠᱟᱫ ᱟᱸᱜᱟᱛᱮ, ᱠᱩᱲᱤ ᱜᱤᱫᱽᱨᱟᱹ ᱵᱩᱫᱽᱫᱷᱤ ᱫᱚ ᱠᱟᱱᱟ ᱢᱩᱸᱰᱚ ᱨᱮ᱾ ᱢᱩᱸᱰᱚ ᱨᱮ᱾ ᱟᱹᱠᱤᱞ ᱫᱚ ᱵᱟᱠᱚ ᱪᱤᱱᱛᱟᱹᱭᱟ᱾ ᱪᱟᱞᱟᱣ ᱜᱚᱫᱚᱜ ᱵᱤᱱ ᱟᱨ ᱱᱚᱝᱠᱟ ᱵᱮᱵᱟᱹᱲᱤᱡ ᱟᱞᱚᱵᱤᱱ ᱠᱟᱹᱢᱤᱭᱟ᱾ ᱡᱟᱦᱟᱸ ᱴᱷᱮᱱ ᱵᱟᱝ ᱥᱮ ᱵᱟᱝ ᱭᱟ, ᱡᱟᱹᱱᱤᱡ ᱠᱷᱟᱱ ᱟᱫᱚ ᱛᱤᱥ ᱨᱮᱦᱚᱸ ᱵᱟᱝ ᱦᱤᱡᱩᱜᱼᱟ᱾ ᱵᱟᱲᱟᱭᱟ ᱵᱚᱠᱚᱧ ᱵᱟᱝ, ᱱᱩᱠᱩ ᱟᱬᱜᱟᱭᱟ ᱥᱩᱭᱟᱹᱡᱟᱹᱨᱤ ᱦᱚᱲ ᱫᱚ ᱵᱟᱝ ᱠᱚ ᱟᱹᱠᱤᱞᱚᱜᱼᱟ᱾ ᱵᱤᱪᱠᱚᱢ ᱡᱩᱞᱩᱜ ᱥᱮᱸᱜᱮᱞ ᱞᱮᱠᱟ ᱠᱚ ᱡᱳᱨ ᱨᱟᱠᱟᱵᱟ᱾ ᱥᱩᱥᱟᱹᱨᱤᱭᱟᱹ ᱥᱩᱥᱟᱹᱨ ᱠᱟᱛᱷᱟ ᱟᱹᱰᱤ ᱦᱟᱦᱟᱲᱟ ᱜᱮᱭᱟ᱾ ᱫᱤᱥᱚᱢ ᱨᱮᱱ ᱢᱟᱹᱭ ᱫᱟᱹᱭ ᱛᱟᱠᱚ ᱴᱷᱮᱱ ᱟᱞᱮᱭᱟᱜ ᱱᱮᱦᱚᱨ, ᱫᱟᱭᱟ ᱠᱟᱛᱮ ᱵᱟᱹᱦᱩᱣᱟᱱ ᱠᱚᱲᱟ ᱠᱷᱚᱱ ᱫᱚ ᱯᱷᱟᱨᱟᱠ ᱨᱮᱵᱚᱱ ᱛᱟᱦᱮᱱ ᱢᱟ, ᱯᱷᱟᱨᱟᱠ ᱨᱮᱵᱚᱱ᱾ ᱟᱫᱚ ᱟᱞᱚᱢ ᱫᱟᱞᱮᱭᱟ ᱜᱚ, ᱟᱫᱚ ᱟᱞᱚᱢ ᱫᱟᱞᱮᱭᱟ᱾ ᱵᱟᱢ ᱪᱟᱞᱟᱣ ᱠᱟᱱᱟ ᱵᱟᱝ? ᱟᱢ ᱢᱟᱹᱭ ᱛᱮᱫᱚ ᱛᱮᱦᱮᱧ ᱜᱮ ᱫᱟᱞ ᱫᱟᱞ ᱛᱮᱜᱮ ᱞᱟᱝ ᱫᱟᱞ ᱜᱚᱡ ᱢᱮᱭᱟ᱾ ᱵᱟᱝ ᱜᱚ, ᱟᱫᱚ ᱟᱞᱚᱢ ᱫᱟᱞᱮᱭᱟ ᱜᱚ᱾ ᱫᱟᱞᱮ ᱢᱮ, ᱟᱨᱚ ᱫᱟᱞᱮ ᱢᱮ᱾ ᱱᱤᱨᱩ, ᱞᱟᱹᱭ ᱠᱟᱜ ᱢᱮ ᱥᱮ, ᱤᱧ ᱦᱤᱡᱩᱜ ᱞᱟᱦᱟᱨᱮ ᱱᱚᱣᱟ ᱵᱷᱤᱴᱟᱹ ᱠᱷᱚᱱᱟᱜ ᱩᱰᱩᱠ ᱪᱟᱞᱟᱣ ᱡᱚᱝ ᱢᱮ᱾ ᱵᱟᱢ ᱪᱟᱞᱟᱣ ᱠᱟᱱᱟ ᱵᱟᱝ? ᱟᱢ ᱢᱟᱹᱭ ᱛᱮᱫᱚ ᱛᱮᱦᱮᱧ ᱜᱮ ᱫᱟᱞ ᱫᱟᱞ ᱛᱮᱜᱮ ᱞᱟᱝ ᱫᱟᱞ ᱜᱚᱡ ᱢᱮᱭᱟ᱾ ᱵᱟᱝ ᱡᱮᱛᱮ, ᱩᱰᱩᱠ ᱪᱟᱞᱟᱜ ᱠᱟᱱᱟ ᱡᱮᱛᱮ, ᱩᱰᱩᱠ ᱪᱟᱞᱟᱜ ᱠᱟᱱᱟ᱾ ᱥᱟᱹᱣᱠᱟᱹᱲᱤ ᱵᱟᱝ ᱥᱮ? ᱵᱟᱝ, ᱟᱢ ᱢᱟᱹᱭ ᱛᱮᱫᱚ ᱛᱮᱦᱮᱧ ᱜᱮ ᱫᱟᱞ ᱫᱟᱞ ᱛᱮᱞᱟᱝ ᱫᱟᱞ ᱜᱚᱡ ᱢᱮᱭᱟ᱾ ᱵᱟᱝ ᱜᱚ, ᱟᱫᱚ ᱟᱞᱚᱢ ᱫᱟᱞᱮᱭᱟ ᱜᱚ, ᱟᱫᱚ ᱟᱞᱚᱢ ᱫᱟᱞᱮᱭᱟ᱾ ᱚᱠᱚᱭ ᱚᱠᱟᱨᱮ ᱢᱮᱱᱟᱜ ᱟᱠᱟᱫ ᱯᱮᱭᱟ? ᱵᱟᱧᱪᱟᱣ ᱠᱟᱜ ᱯᱮ᱾ ᱟᱨᱚ ᱫᱟᱞᱮ ᱢᱮ᱾ ᱵᱤᱥ ᱥᱮ, ᱱᱩᱭ ᱫᱚ ᱢᱚᱪᱟ ᱨᱮ ᱞᱤᱸᱵᱟᱹᱫ ᱜᱚᱡ ᱠᱟᱛᱮ ᱵᱤᱥ ᱞᱟᱝ ᱫᱩᱞᱮ ᱜᱚᱡ᱾ ᱟᱨ ᱱᱚᱣᱟ ᱟᱛᱳ ᱴᱚᱞᱟ ᱯᱟᱲᱟ ᱨᱮ ᱞᱟᱝ ᱩᱪᱷᱟᱹᱱ ᱜᱚᱫ ᱠᱟᱜᱼᱟ, ᱵᱤᱪᱷᱳᱠ ᱡᱟᱞᱟᱛᱮ ᱵᱤᱥ ᱧᱩ ᱠᱟᱛᱮ ᱮ ᱜᱚᱡ ᱟᱠᱟᱱᱟᱭ᱾ ᱟᱪᱪᱷᱟ, ᱱᱩᱭ ᱜᱤᱫᱽᱨᱟᱹ ᱫᱚ ᱛᱟᱦᱞᱮ ᱪᱮᱫ ᱠᱟᱛᱮ ᱞᱟᱝ ᱵᱟᱧᱪᱟᱣ ᱠᱮᱫᱮᱭᱟ? ᱢᱤᱨᱩ᱾ ᱱᱩᱭ ᱜᱮ ᱦᱟᱯᱮᱱ ᱫᱤᱱ ᱟᱞᱟᱝᱟᱜ ᱡᱟᱸᱜᱮ ᱫᱟᱨᱟᱢ ᱨᱮ ᱛᱟᱦᱮᱱᱟᱭ᱾ ᱢᱤᱨᱩ, ᱴᱷᱤᱠᱮᱢ ᱢᱮᱱ ᱠᱟᱫᱟ, ᱢᱤᱨᱩ, ᱴᱷᱤᱠᱮᱢ ᱢᱮᱱ ᱠᱟᱫᱟ᱾ ᱢᱮᱱ ᱨᱮᱱᱟᱜ ᱠᱟᱨᱚᱱ ᱫᱚ ᱱᱩᱭ ᱜᱤᱫᱽᱨᱟᱹ ᱦᱚᱸ ᱵᱟᱧᱪᱟᱣ ᱛᱟᱦᱮᱸ ᱞᱮᱱᱠᱷᱟᱱ ᱦᱟᱯᱮᱱ ᱫᱤᱱ ᱦᱤᱞᱳᱜ ᱵᱟᱭᱨᱤ ᱛᱤᱸᱜᱩ ᱫᱟᱲᱮᱭᱟᱜᱼᱟᱭ᱾ ᱵᱟᱝ, ᱱᱩᱭ ᱜᱤᱫᱽᱨᱟᱹ ᱫᱚ ᱵᱟᱧᱪᱟᱣ ᱫᱚ ᱵᱟᱞᱟᱝ ᱫᱚᱦᱚᱭᱮᱭᱟ, ᱱᱩᱭ ᱜᱤᱫᱽᱨᱟᱹ ᱫᱚᱞᱟᱝ ᱜᱚᱡ ᱜᱤᱰᱤ ᱠᱟᱭᱟ᱾ ᱡᱟᱶᱟᱭ! ᱱᱚᱣᱟ ᱫᱚ ᱪᱮᱫ ᱵᱤᱱ ᱪᱤᱠᱟᱹᱭᱮᱫᱟ? ᱟᱨ ᱪᱮᱫ ᱵᱤᱱ ᱪᱤᱠᱟᱹ ᱞᱟᱹᱜᱤᱫᱚᱜ ᱠᱟᱱᱟ? ᱡᱟᱶᱟᱭ, ᱞᱟᱹᱭ ᱵᱤᱱ! ᱢᱤᱥᱨᱟᱢ ᱫᱚ ᱪᱤᱠᱟᱹᱛᱮ ᱜᱚᱡ ᱮᱱᱟᱭ? ᱢᱤᱥᱨᱟᱢ ᱫᱚ ᱜᱚᱡ ᱟᱠᱟᱱᱟᱭ ᱵᱤᱥ ᱧᱩ ᱠᱟᱛᱮ᱾ ᱡᱟᱶᱟᱭ, ᱵᱟᱨ ᱵᱟᱨ ᱞᱤᱧ ᱠᱩᱞᱤᱭᱮᱫ ᱵᱤᱱᱟ, ᱢᱤᱥᱨᱟᱢ ᱫᱚ ᱪᱤᱠᱟᱹᱛᱮ ᱜᱚᱡ ᱮᱱᱟᱭ? ᱫᱟᱫᱟ, ᱢᱤᱥᱨᱟᱢ ᱫᱚ ᱜᱚᱡ ᱟᱠᱟᱱᱟᱭ ᱵᱤᱥ ᱧᱩ ᱠᱟᱛᱮ᱾ ᱟᱨ ᱵᱟᱠᱷᱟᱱ ᱟᱹᱞᱤᱧᱤᱡ ᱮᱨᱟ ᱠᱟᱱᱟᱭ, ᱟᱹᱞᱤᱧ ᱛᱮᱫᱚ ᱪᱮᱫᱟᱜ ᱞᱤᱧ ᱜᱚᱡᱮᱭᱟ ᱢᱟᱥᱮ? ᱡᱟᱶᱟᱭ, ᱟᱨᱮ ᱢᱤᱥᱨᱟᱢ ᱵᱟᱠᱷᱟᱱ ᱵᱤᱥ ᱧᱩ ᱛᱮ ᱜᱚᱡ ᱟᱠᱟᱱᱟᱭ᱾ ᱢᱮᱱᱠᱷᱟᱱ ᱟᱹᱵᱤᱱᱤᱡ ᱡᱟᱱᱟᱢ ᱦᱚᱯᱚᱱ ᱫᱚ ᱪᱮᱫᱟᱜ ᱵᱤᱱ ᱪᱟᱠᱚᱭ ᱠᱟᱱ ᱛᱟᱞᱟᱝᱟ ᱜᱤᱫᱽᱨᱟᱹ? ᱪᱮᱫᱟᱜ ᱵᱤᱱ ᱪᱟᱠᱚᱭ ᱠᱟᱫᱟ? ᱞᱟᱹᱭ ᱵᱤᱱ ᱡᱟᱶᱟᱭ, ᱞᱟᱹᱭ ᱵᱤᱱ᱾ ᱫᱟᱫᱟ᱾ ᱪᱮᱫᱟᱜ ᱵᱤᱱ ᱛᱷᱤᱨ ᱮᱱᱟ? ᱫᱟᱫᱟ, ᱟᱹᱰᱤ ᱢᱟᱨᱟᱝ ᱞᱤᱧ ᱟᱨ ᱛᱮᱦᱮᱧ ᱥᱟᱹᱵᱩᱛ ᱥᱟᱹᱨᱤᱭᱮᱱᱟ᱾ ᱫᱟᱫᱟ, ᱫᱟᱫᱟ᱾ ᱟᱹᱵᱤᱱ ᱫᱚ ᱠᱟᱜᱚᱡᱽ ᱨᱮᱱ ᱠᱚᱲᱟ᱾ ᱫᱟᱫᱟ᱾ ᱟᱨᱮ ᱡᱟᱦᱟᱸᱭ ᱢᱟᱹᱱᱢᱤ ᱟᱭᱳ ᱵᱟᱵᱟ ᱪᱮᱛᱟᱱ ᱨᱮ ᱫᱩᱞᱟᱹᱲ ᱵᱟᱹᱱᱩᱜᱼᱟ, ᱟᱨᱮ ᱮᱨᱮ ᱪᱮᱛᱟᱱ ᱨᱮ ᱫᱩᱞᱟᱹᱲ ᱵᱟᱹᱱᱩᱜᱼᱟ, ᱩᱱᱤ ᱫᱚ ᱱᱚᱣᱟ ᱫᱷᱟᱹᱨᱛᱤ ᱨᱤᱱᱤᱡ ᱯᱟᱯᱤ, ᱩᱱᱤ ᱫᱚ ᱱᱤᱨᱢᱟᱭᱟ ᱱᱤᱴᱷᱩᱨ᱾ ᱵᱟᱝ ᱡᱟᱶᱟᱭ, ᱵᱟᱝ᱾ ᱫᱟᱫᱟ, ᱟᱹᱰᱤ ᱢᱟᱨᱟᱝ ᱟᱹᱵᱤᱱ ᱦᱚᱸ ᱤᱠᱟᱹ ᱫᱚ ᱵᱟᱝ ᱞᱤᱧ ᱮᱢᱟ ᱵᱤᱱᱟ᱾ ᱵᱟᱝ ᱡᱟᱶᱟᱭ, ᱵᱟᱝ᱾ ᱤᱠᱟᱹ ᱫᱚ ᱵᱟᱝ ᱞᱤᱧ ᱮᱢᱟ ᱵᱤᱱᱟ᱾ ᱟᱹᱵᱤᱱ ᱦᱚᱸ ᱜᱩᱡᱩᱜ ᱞᱟᱹᱜᱤᱫ ᱥᱟᱯᱲᱟᱣ ᱵᱤᱱ᱾ ᱵᱟᱝ᱾ ᱤᱠᱟᱹ ᱫᱚ ᱵᱟᱝ ᱞᱤᱧ ᱮᱢᱟ᱾ ᱤᱠᱟᱹ ᱫᱚ ᱵᱟᱝ ᱞᱤᱧ ᱮᱢᱟ ᱵᱤᱱᱟ᱾ ᱦᱟᱯᱮ ᱛᱤᱸᱜᱩ ᱞᱮᱢᱮ᱾ ᱦᱟᱯᱮ ᱛᱤᱸᱜᱩ ᱞᱮᱢᱮ, ᱟᱵᱟᱡᱩ᱾ ᱟᱢ ᱫᱚ ᱪᱤᱱᱟᱹᱨ, ᱟᱢ ᱫᱚ ᱠᱟᱹᱠᱤ, ᱟᱢ ᱫᱚ ᱵᱟᱡᱟᱨᱤᱭᱟᱹ᱾ ᱟᱨᱮ, ᱟᱢ ᱵᱟᱭ ᱠᱟᱛᱮ ᱤᱧᱟᱹᱜ ᱢᱤᱥᱨᱟ ᱡᱤᱣᱤ ᱪᱟᱞᱟᱣ ᱛᱟᱭᱟ᱾ ᱵᱟᱭ, ᱟᱢ ᱦᱚᱸ ᱵᱟᱹᱧ ᱵᱟᱹᱜᱤᱭᱟᱢᱟ᱾ ᱦᱟᱦᱟᱲᱟ ᱜᱮ ᱱᱚᱣᱟ ᱡᱚᱱᱚᱢ ᱫᱷᱟᱹᱨᱛᱤ ᱯᱩᱨᱤ ᱨᱮ, ᱢᱟᱹᱱᱢᱤ ᱡᱚᱱᱚᱢ ᱚᱦᱟᱭ ᱦᱟᱥᱟ ᱫᱷᱩᱲᱤ ᱨᱮ᱾ ᱳ ᱪᱟᱸᱫᱚ ᱡᱟᱦᱟᱸᱭ ᱚᱞ ᱟᱠᱟᱫ, ᱡᱟᱱᱟᱢ ᱛᱚᱨᱟᱭ ᱠᱷᱚᱫᱟᱣ ᱟᱠᱟᱫ᱾ ᱪᱟᱸᱫᱚ ᱡᱟᱦᱟᱸᱭ ᱚᱞ ᱟᱠᱟᱫ, ᱡᱟᱱᱟᱢ ᱛᱚᱨᱟᱭ ᱠᱷᱚᱫᱟᱣ ᱟᱠᱟᱫ᱾ ᱚᱠᱚᱭᱮ ᱟᱹᱨᱩᱭᱟ, ᱚᱠᱚᱭᱮ ᱟᱹᱨᱩᱭᱟ, ᱚᱠᱚᱭᱮ ᱟᱹᱨᱩᱭᱟ, ᱚᱠᱚᱭᱮ ᱟᱹᱨᱩᱭᱟ? ᱚᱞᱚᱝ ᱨᱮᱱᱟᱜ ᱢᱚᱞᱚᱝ ᱜᱟᱨ, ᱪᱟᱸᱫᱚ ᱞᱮᱠᱟᱱ ᱚᱞᱚᱝᱠᱟᱨ, ᱚᱞᱚᱝ ᱨᱮᱱᱟᱜ ᱚᱞᱚᱝᱠᱟᱨ, ᱪᱟᱸᱫᱚ ᱞᱮᱠᱟᱱ ᱚᱞᱚᱝᱠᱟᱨ᱾ ᱚᱠᱚᱭᱮ ᱟᱹᱨᱩᱭᱟ, ᱚᱠᱚᱭᱮ ᱟᱹᱨᱩᱭᱟ, ᱚᱠᱚᱭᱮ ᱟᱹᱨᱩᱭᱟ? ᱠᱷᱮᱨᱣᱟᱞ ᱫᱟ, ᱠᱷᱮᱨᱣᱟᱞ ᱫᱟ, ᱪᱮᱫ ᱪᱤᱠᱟᱹ ᱠᱟᱱᱟ? ᱪᱟᱸᱫᱚ ᱡᱟᱦᱟᱸᱭ ᱚᱞ ᱟᱠᱟᱫ, ᱡᱟᱱᱟᱢ ᱛᱚᱨᱟᱭ ᱠᱷᱚᱫᱟᱣ ᱟᱠᱟᱫ᱾ ᱪᱟᱸᱫᱚ ᱡᱟᱦᱟᱸᱭ ᱚᱞ ᱟᱠᱟᱫ, ᱡᱟᱱᱟᱢ ᱛᱚᱨᱟᱭ ᱠᱷᱚᱫᱟᱣ ᱟᱠᱟᱫ᱾ ᱚᱠᱚᱭᱮ ᱟᱹᱨᱩᱭᱟ, ᱚᱠᱚᱭᱮ ᱟᱹᱨᱩᱭᱟ?